ᱥᱟᱱᱟᱢ ᱫᱤᱥᱚᱢ ᱦᱚᱲ ᱠᱚ ᱡᱚᱦᱟᱨ᱾ ᱛᱮᱦᱮᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱛᱮᱦᱮᱧ ᱢᱮᱱᱟᱜ ᱠᱤᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱵᱟᱸᱠᱩᱲᱟ ᱡᱮᱞᱟ ᱪᱷᱟᱛᱱᱟ ᱛᱷᱟᱱᱟ ᱨᱮᱱᱟᱜ ᱱᱚᱣᱟ ᱡᱟᱢᱛᱷᱚᱞ ᱟᱛᱳ ᱨᱮ᱾ ᱟᱨ ᱵᱟᱲᱟᱭ ᱜᱮᱭᱟᱵᱚᱱ ᱡᱟᱦᱟᱸ ᱥᱟᱶᱛᱟ ᱮᱵᱷᱮᱱ ᱛᱟᱞᱟᱛᱮ ᱥᱟᱱᱟᱢ ᱫᱤᱥᱚᱢ ᱦᱚᱲ ᱵᱟᱲᱟᱭ ᱦᱚᱪᱚ ᱞᱮᱫ ᱵᱚᱱᱟ ᱡᱮ ᱵᱟᱝᱢᱟ ᱟᱵᱚ ᱥᱟᱶᱛᱟ ᱨᱮᱱ ᱜᱮ ᱢᱮᱱᱫᱚ ᱱᱚᱣᱟ ᱡᱟᱢᱛᱷᱚᱞ ᱟᱛᱳ ᱨᱮᱱ ᱢᱤᱫ ᱵᱟᱹᱵᱩ ᱥᱮ ᱢᱤᱫ ᱵᱚᱭᱦᱟ ᱡᱟᱦᱟᱸᱭ ᱫᱚ ᱥᱩᱥᱟᱱᱛᱚ ᱥᱚᱨᱮᱱ, ᱱᱩᱭ ᱵᱟᱝᱢᱟ ᱥᱟᱺᱜᱤᱧ ᱫᱤᱥᱚᱢ ᱨᱮ ᱱᱟᱞᱦᱟ ᱛᱩᱢᱟᱹᱞ ᱠᱟᱹᱢᱤ ᱡᱚᱝ ᱮ ᱪᱟᱞᱟᱣ ᱞᱮᱱᱟ, ᱢᱮᱱᱠᱷᱟᱱ ᱚᱸᱰᱮ ᱢᱤᱫᱴᱮᱱ ᱢᱟᱨᱟᱝ ᱫᱩᱨᱜᱷᱚᱴᱚᱱᱟ ᱜᱷᱚᱴᱟᱣ ᱞᱮᱱᱟ᱾ ᱟᱨ ᱡᱟᱦᱟᱸ ᱠᱟᱨᱚᱱ ᱛᱮ ᱥᱟᱶᱛᱟ ᱮᱵᱷᱮᱱ ᱚᱱᱟ ᱫᱤᱥᱚᱢ ᱥᱮᱴᱮᱨ ᱞᱮᱱᱟᱭ, ᱡᱟᱦᱟᱸ ᱟᱵᱚ ᱵᱚᱱ ᱧᱮᱞ ᱟᱠᱟᱫ ᱚᱱᱟ ᱵᱷᱤᱰᱤᱭᱳ ᱨᱮ, ᱟᱡ ᱱᱤᱡᱮᱨᱮᱱ ᱡᱟᱦᱟᱸᱭ ᱡᱟᱱᱟᱢ ᱟᱯᱟᱛ ᱠᱟᱱᱟᱭ ᱵᱟᱵᱟ, ᱩᱱᱤᱜᱮ ᱟᱹᱞᱤᱧ ᱴᱨᱮᱱ ᱨᱮᱭ ᱫᱮᱡ ᱜᱚᱫ ᱠᱟᱫ ᱞᱤᱧᱟᱹ ᱟᱨᱮ ᱵᱷᱮᱡᱟ ᱟᱠᱟᱫ ᱞᱤᱧ ᱛᱟᱦᱮᱸᱫ᱾ ᱱᱚᱣᱟ ᱦᱚᱸ ᱟᱡᱨᱮᱱ ᱵᱟᱵᱟᱭ ᱞᱟᱹᱭ ᱟᱠᱟᱫᱼᱟ, ᱡᱟᱦᱟᱸᱭ ᱫᱚ ᱢᱟᱹᱱ ᱢᱟᱱᱚᱛᱟᱱ ᱵᱚᱝᱠᱤᱢ ᱥᱚᱨᱮᱱ ᱜᱚᱢᱠᱮ᱾ ᱛᱚ ᱛᱮᱦᱮᱧ ᱥᱟᱶᱛᱟ ᱮᱵᱷᱮᱱ ᱡᱟᱦᱟᱸ ᱞᱮᱠᱟ ᱵᱷᱟᱵᱮ ᱱᱚᱰᱮ ᱟᱭᱟᱜ ᱡᱟᱱᱟᱢ ᱵᱷᱤᱴᱟᱹ ᱢᱮᱱᱫᱚ ᱵᱮᱝᱜᱚᱞ ᱯᱚᱱᱚᱛ ᱠᱷᱚᱱᱟᱜ ᱪᱟᱞᱟᱣ ᱮᱱᱟᱭ ᱛᱮᱞᱮᱝᱜᱟᱱᱟ ᱨᱮᱱᱟᱜ ᱠᱮᱯᱤᱴᱟᱞ ᱡᱟᱦᱟᱸ ᱦᱟᱭᱫᱨᱟᱵᱟᱫᱽ, ᱚᱸᱰᱮ ᱡᱟᱦᱟᱸ ᱨᱟᱡᱤᱵᱽ ᱜᱟᱱᱫᱷᱤ ᱤᱱᱴᱟᱨᱱᱮᱥᱱᱟᱞ ᱮᱭᱟᱨᱯᱳᱨᱴ ᱢᱮᱱᱟᱜᱼᱟ, ᱚᱸᱰᱮ ᱯᱷᱮᱰ ᱠᱟᱛᱮᱫ ᱡᱟᱦᱟᱸ ᱞᱮᱠᱟ ᱟᱵᱚ ᱵᱷᱤᱰᱤᱭᱳ, ᱱᱚᱣᱟ ᱢᱟᱲᱟᱝ ᱨᱮᱱᱟᱜ ᱡᱟᱦᱟᱸ ᱵᱷᱤᱰᱤᱭᱳ ᱠᱟᱱᱟ, ᱡᱟᱦᱟᱸᱭ ᱜᱚᱢᱠᱮ ᱟᱵᱚᱨᱮᱱ ᱱᱚᱰᱮ ᱛᱟᱦᱮᱸ ᱠᱟᱱ ᱛᱟᱵᱚᱱᱟ ᱢᱟᱱᱚᱛᱟᱱ ᱵᱟᱞᱠᱟ ᱢᱩᱨᱢᱩ ᱜᱚᱢᱠᱮ, ᱱᱩᱭᱟᱜ ᱜᱚᱲᱚ ᱥᱚᱯᱚᱦᱚᱫ ᱛᱮ ᱚᱸᱰᱮ ᱡᱟᱦᱟᱸ ᱞᱮᱠᱟ ᱵᱷᱟᱵᱮ ᱟᱵᱚ ᱵᱚᱱ ᱚᱣᱟᱨ ᱫᱟᱲᱮ ᱠᱟᱣᱫᱮᱭᱟ, ᱚᱸᱰᱮ ᱯᱨᱚᱴᱮᱠᱥᱚᱱ ᱵᱚᱱ ᱮᱢ ᱫᱟᱲᱮ ᱠᱟᱣᱫᱮᱭᱟ, ᱚᱱᱟ ᱠᱤ ᱵᱟᱫ ᱟᱞᱮ ᱟᱨᱚ ᱞᱮ ᱫᱮᱡ ᱟᱠᱟᱱᱟ, ᱢᱮᱱᱫᱚ ᱟᱵᱚᱨᱮᱱ ᱡᱟᱦᱟᱸᱭ ᱱᱩᱭ ᱵᱚᱭᱦᱟ ᱥᱩᱥᱟᱱᱛᱚ ᱥᱚᱨᱮᱱ ᱥᱟᱶᱛᱮ ᱤᱧ ᱨᱟᱢᱞᱟᱞ ᱢᱟᱱᱰᱤ, ᱚᱱᱟ ᱥᱟᱶᱛᱮ ᱟᱵᱚᱨᱮᱱ ᱠᱮᱢᱮᱨᱟ ᱯᱟᱨᱥᱚᱱ ᱢᱟᱹᱱ ᱢᱟᱱᱚᱛᱟᱱ ᱠᱟᱱᱛᱚ ᱦᱮᱢᱵᱨᱚᱢ ᱜᱚᱢᱠᱮ᱾ ᱟᱨ ᱛᱮᱦᱮᱧ ᱡᱟᱦᱟᱸ ᱞᱮᱠᱟ ᱟᱡ ᱵᱟᱵᱟ ᱱᱚᱰᱮ ᱠᱷᱚᱱ ᱮ ᱠᱩᱞ ᱞᱮᱫ ᱵᱚᱱ, ᱥᱮ ᱱᱚᱰᱮ ᱡᱟᱦᱟᱸᱭ ᱟᱨᱚ ᱜᱚᱢᱠᱮ ᱠᱚ ᱢᱮᱱᱟᱜ ᱠᱚᱣᱟ, ᱢᱤᱫ ᱵᱟᱨᱭᱟ ᱩᱯᱨᱩᱢ ᱵᱚᱱ ᱦᱟᱛᱟᱣᱟ ᱱᱩᱠᱩ ᱠᱚᱣᱟᱜ ᱦᱚᱸ, ᱡᱮ ᱱᱩᱠᱩ ᱠᱚᱣᱟᱜ ᱡᱟᱦᱟᱸ ᱠᱟᱛᱷᱟ ᱛᱟᱞᱟᱛᱮ ᱟᱵᱚᱨᱮᱱ ᱵᱟᱹᱵᱩᱭ ᱫᱩᱠ ᱟᱠᱟᱱ ᱱᱚᱣᱟ ᱥᱟᱶᱛᱟ ᱮᱵᱷᱮᱱ ᱴᱷᱮᱱ ᱱᱚᱣᱟ ᱨᱤᱯᱳᱨᱴ ᱦᱮᱡ ᱞᱮᱱᱟ᱾ ᱟᱨ ᱚᱱᱟ ᱠᱟᱨᱚᱱ ᱛᱮᱜᱮ ᱥᱟᱶᱛᱟ ᱮᱵᱷᱮᱱ ᱮ ᱥᱮᱴᱮᱨ ᱞᱮᱱᱟ᱾ ᱟᱨ ᱱᱤᱛᱚᱜ ᱱᱟᱭᱛᱮ ᱱᱟᱯᱟᱭ ᱛᱮ ᱟᱠᱚᱣᱟᱜ ᱱᱚᱣᱟ ᱡᱟᱱᱟᱢ ᱵᱷᱤᱴᱟᱹ ᱥᱮ ᱟᱡ ᱵᱟᱵᱟᱣᱟᱜ ᱛᱤᱨᱮ ᱛᱮᱦᱮᱧ ᱥᱟᱶᱛᱟ ᱮᱵᱷᱮᱱ ᱮ ᱥᱟᱵ ᱦᱚᱴᱚ ᱠᱟᱭ ᱞᱟᱹᱜᱤᱫ ᱟᱡᱨᱮᱱ ᱵᱟᱹᱵᱩ, ᱟᱡᱨᱮᱱ ᱥᱚᱱᱟ ᱵᱮᱴᱟ ᱢᱮᱱᱫᱚ ᱚᱠᱚᱭ? ᱥᱩᱥᱟᱱᱛᱚ ᱥᱚᱨᱮᱱ᱾ ᱱᱩᱭ ᱡᱟᱦᱟᱸᱭ ᱵᱚᱱ ᱧᱮᱞᱮ ᱠᱟᱱᱟ ᱵᱚᱭᱦᱟ ᱥᱮ ᱵᱟᱹᱵᱩ ᱜᱤᱫᱽᱨᱟᱹ ᱡᱟᱦᱟᱸᱭ ᱱᱤᱛᱚᱜ ᱟᱵᱚ ᱥᱟᱢᱟᱝ ᱨᱮ ᱢᱮᱱᱟᱭᱟ, ᱱᱩᱭ ᱜᱮ ᱠᱟᱱᱟᱭ ᱥᱩᱥᱟᱱᱛᱚ ᱥᱚᱨᱮᱱ, ᱡᱟᱦᱟᱸ ᱫᱚ ᱯᱷᱳᱴᱳ ᱨᱮᱦᱚᱸ ᱵᱚᱱ ᱧᱮᱞ ᱟᱠᱟᱫᱮᱭᱟ, ᱡᱟᱦᱟᱸ ᱞᱮᱠᱟ ᱟᱡ ᱟᱸᱫᱟᱲ ᱯᱤᱸᱫᱟᱹᱲ ᱜᱤᱛᱤᱡ ᱮ ᱛᱟᱦᱮᱸ ᱠᱟᱱᱟ ᱡᱟᱦᱟᱸ ᱛᱮᱞᱮᱝᱜᱟᱱᱟ ᱨᱮᱱᱟᱜ ᱯᱮᱰᱟᱯᱚᱞᱤ ᱜᱚᱵᱷᱚᱨᱱᱢᱮᱱᱴ ᱦᱚᱥᱯᱤᱴᱟᱞ ᱨᱮ᱾ ᱟᱨ ᱚᱸᱰᱮ ᱟᱡ ᱜᱤᱛᱤᱡ ᱨᱮ ᱡᱟᱦᱟᱸ ᱞᱮᱠᱟᱭ ᱛᱟᱦᱮᱸ ᱠᱟᱱᱟ ᱚᱱᱟ ᱯᱷᱳᱴᱳ ᱵᱚᱱ ᱧᱮᱞ ᱟᱠᱟᱫᱼᱟ᱾ ᱟᱨ ᱡᱟᱦᱟᱸ ᱞᱮᱠᱟ ᱠᱟᱛᱮᱫ ᱟᱡ ᱯᱷᱳᱱ ᱱᱚᱢᱵᱚᱨ ᱛᱮ ᱫᱤᱥᱟᱹ ᱞᱮᱫ ᱛᱮ ᱟᱡ ᱵᱟᱵᱟ ᱴᱷᱮᱱ ᱮ ᱯᱷᱳᱱ ᱫᱟᱲᱮᱭᱟᱜ ᱛᱟᱦᱮᱸ ᱠᱟᱱᱟ᱾ ᱵᱟᱠᱷᱟᱱ ᱱᱩᱭ ᱫᱚ ᱱᱚᱣᱟ ᱡᱟᱭᱜᱟ ᱨᱮ ᱥᱮ ᱟᱠᱚᱣᱟᱜ ᱡᱟᱱᱟᱢ ᱵᱷᱤᱴᱟᱹ ᱨᱮ ᱟᱹᱜᱩ ᱥᱮᱴᱮᱨ ᱫᱚ ᱮᱠᱟᱞ ᱜᱮ ᱥᱚᱢᱵᱷᱚᱵ ᱥᱮ ᱯᱚᱥᱤᱵᱮᱞ ᱫᱚ ᱵᱟᱭ ᱛᱟᱦᱮᱸ ᱠᱟᱱᱟ᱾ ᱢᱮᱱ ᱞᱮᱠᱟ ᱡᱩᱫᱤ ᱥᱟᱶᱛᱟ ᱮᱵᱷᱮᱱ ᱮ ᱢᱮᱱᱟ, ᱴᱨᱮᱱ ᱠᱷᱚᱱ ᱡᱟᱦᱟᱸᱭ ᱜᱮ ᱧᱩᱨᱩᱜᱼᱟ ᱥᱮ, ᱩᱱᱤ ᱫᱚ ᱠᱳᱱᱳ ᱫᱤᱱ ᱜᱮ ᱵᱟᱭ ᱨᱩᱣᱟᱹᱲ ᱫᱟᱲᱮᱭᱟᱜᱼᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱠᱟᱛᱮᱫ ᱜᱮ ᱟᱡ ᱱᱟᱣᱟ ᱡᱤᱭᱚᱱᱮ ᱧᱟᱢ ᱨᱩᱣᱟᱹᱲ ᱠᱮᱫ ᱞᱮᱠᱟ ᱜᱮ ᱵᱩᱡᱷᱟᱹᱜ ᱠᱟᱱᱟ ᱱᱚᱣᱟ ᱜᱷᱚᱴᱚᱱᱟ ᱨᱮ᱾ ᱛᱚ ᱛᱮᱦᱮᱧ ᱟᱵᱚ ᱵᱚᱱ ᱠᱩᱞᱤᱭᱮᱭᱟ, ᱵᱟᱹᱵᱩ, ᱟᱢᱟᱜ ᱪᱮᱫ ᱛᱟᱢ ᱧᱩᱛᱩᱢ? ᱟᱨ ᱢᱤᱫ ᱫᱷᱟᱣ ᱤᱧ ᱠᱩᱞᱤ ᱢᱮᱭᱟ᱾ ᱥᱩᱥᱟᱱᱛᱚ ᱥᱚᱨᱮᱱ᱾ ᱟᱪᱪᱷᱟ, ᱱᱩᱭ ᱡᱟᱦᱟᱸᱭᱮᱢ ᱧᱮᱞᱮ ᱠᱟᱱᱟ, ᱱᱩᱭ ᱫᱚ ᱟᱢ ᱵᱟᱵᱟ ᱠᱟᱱᱟᱭ? ᱦᱮᱸ, ᱤᱧ ᱵᱟᱵᱟ ᱠᱟᱱ ᱜᱮᱭᱟ᱾ ᱟᱢ ᱵᱟᱵᱟ ᱪᱮᱫ ᱛᱟᱭ ᱧᱩᱛᱩᱢ? ᱵᱚᱝᱠᱤᱢ ᱥᱚᱨᱮᱱ᱾ ᱜᱚᱢᱠᱮ, ᱱᱩᱭ ᱫᱚ ᱟᱵᱮᱱ ᱨᱮᱱ ᱵᱟᱹᱵᱩ ᱠᱟᱱ ᱜᱮᱭᱟᱭ? ᱟᱹᱞᱤᱧ ᱨᱮᱱ ᱠᱟᱹᱴᱤᱡ ᱵᱟᱹᱵᱩ ᱠᱟᱱ, ᱦᱩᱰᱤᱧ ᱵᱟᱹᱵᱩ ᱠᱟᱱᱟᱭ ᱥᱩᱥᱟᱱᱛᱚ ᱥᱚᱨᱮᱱ ᱫᱚ᱾ ᱛᱤᱱᱟᱹᱜ ᱛᱟᱵᱮᱱ ᱜᱤᱫᱟᱹᱨ? ᱜᱤᱫᱽᱨᱟᱹ ᱫᱚ ᱯᱮᱭᱟᱜ ᱟᱠᱚ, ᱢᱟᱹᱭ ᱞᱟᱹᱴᱩ ᱟᱨ ᱚᱱᱟ ᱛᱟᱭᱚᱢ ᱵᱟᱹᱵᱩ ᱵᱟᱨᱭᱟ᱾ ᱴᱷᱤᱠ᱾ ᱟᱪᱪᱷᱟ, ᱱᱚᱰᱮ ᱵᱚᱱ ᱧᱮᱞᱮ ᱠᱟᱱᱟ ᱢᱤᱫᱴᱮᱱ ᱟᱵᱚ ᱵᱩᱱᱩ ᱢᱮᱱᱟᱭᱟ᱾ ᱟᱪᱪᱷᱟ ᱵᱩᱱᱩ, ᱪᱮᱫ ᱛᱟᱢ ᱧᱩᱛᱩᱢ? ᱪᱷᱚᱵᱤᱨᱟᱱᱤ ᱥᱚᱨᱮᱱ᱾ ᱪᱷᱚᱵᱤᱨᱟᱱᱤ ᱥᱚᱨᱮᱱ? ᱦᱮᱸ᱾ ᱱᱩᱭ ᱜᱮ ᱟᱢᱨᱮᱱ ᱵᱚᱭᱦᱟ ᱠᱟᱱᱟᱭ? ᱦᱮᱸ, ᱠᱟᱱᱟᱭ᱾ ᱟᱪᱪᱷᱟ, ᱱᱤᱛᱚᱜ ᱡᱟᱦᱟᱸ ᱞᱮᱠᱟ ᱵᱟᱨᱦᱮ ᱫᱤᱥᱚᱢᱮ ᱪᱟᱞᱟᱣ ᱮᱱᱟ, ᱱᱤᱛᱚᱜ ᱟᱯᱮ ᱱᱚᱰᱮ ᱯᱮ ᱧᱟᱢ ᱠᱮᱫᱮᱭᱟ, ᱟᱯᱮ ᱚᱲᱟᱜ ᱨᱮ ᱦᱚᱸᱜᱼᱚᱭ ᱞᱮ ᱥᱮᱴᱮᱨ ᱠᱮᱫᱮᱭᱟ, ᱡᱟᱦᱟᱸ ᱞᱮᱠᱟ ᱫᱤᱥᱚᱢ ᱦᱚᱲᱟᱜ ᱜᱚᱲᱚ ᱛᱮ ᱟᱨ ᱜᱚᱢᱠᱮ ᱠᱚᱣᱟᱜ ᱜᱚᱲᱚ ᱥᱚᱯᱚᱦᱚᱫ ᱛᱮ, ᱛᱤᱱᱟᱹᱜ ᱨᱟᱹᱥᱠᱟᱹ ᱵᱮᱱ ᱵᱩᱡᱷᱟᱹᱣᱮᱫᱼᱟ? ᱟᱵᱮᱱᱟᱜ ᱚᱱᱛᱚᱨ ᱡᱟᱯᱟᱜ ᱢᱚᱱᱮ ᱠᱟᱛᱷᱟ ᱠᱟᱹᱴᱤᱡ ᱫᱤᱥᱚᱢ ᱦᱚᱲ ᱟᱸᱡᱚᱢ ᱪᱚ ᱞᱟᱹᱜᱤᱫ ᱤᱧ ᱱᱮᱦᱚᱨ ᱟᱵᱮᱱᱟ᱾ ᱟᱹᱰᱤ ᱟᱹᱰᱤ ᱨᱟᱹᱥᱠᱟᱹ ᱜᱚᱢᱠᱮ ᱥᱟᱦᱮᱵᱽ, ᱤᱧ ᱟᱵᱮᱱ ᱡᱟᱦᱟᱸᱧ ᱵᱷᱮᱡᱟ ᱟᱠᱟᱫ ᱵᱮᱱᱟ ᱱᱩᱭ ᱥᱩᱥᱟᱱᱛ ᱵᱟᱹᱵᱩ ᱟᱫ ᱛᱚᱛᱛᱷᱚ ᱨᱮ ᱮᱱᱛᱮᱫ, ᱟᱨ ᱧᱟᱢ ᱟᱹᱜᱩ ᱠᱟᱫᱮᱭᱟ ᱵᱮᱱ, ᱥᱮᱴᱮᱨ ᱠᱟᱫᱮᱭᱟ ᱵᱮᱱ ᱚᱲᱟᱜ, ᱟᱹᱰᱤ ᱟᱹᱰᱤ ᱥᱟᱨᱦᱟᱣ, ᱟᱭᱢᱟ ᱟᱹᱰᱤ ᱟᱹᱰᱤ ᱥᱟᱨᱦᱟᱣ, ᱱᱚᱣᱟ ᱜᱮ ᱤᱧᱟᱹᱜ ᱢᱮᱱ ᱫᱚ᱾ ᱛᱚ ᱫᱤᱥᱚᱢ ᱦᱚᱲ ᱠᱚ, ᱱᱚᱰᱮ ᱟᱵᱚ ᱠᱟᱹᱴᱤᱡ ᱛᱟᱹᱠᱤᱡ ᱜᱮᱭᱟ ᱵᱚᱱ ᱠᱟᱛᱷᱟ, ᱡᱮᱦᱮᱛᱩ ᱱᱚᱰᱮ ᱵᱚᱱ ᱧᱮᱞᱮ ᱠᱟᱱᱟ ᱵᱟᱵᱟ ᱢᱮᱱᱟᱭᱟ, ᱢᱮᱱᱠᱷᱟᱱ ᱜᱚᱜᱚ ᱫᱚ ᱵᱟᱹᱱᱩᱭᱟ᱾ ᱟᱪᱪᱷᱟ ᱜᱚᱢᱠᱮ, ᱠᱟᱹᱴᱤᱡ ᱠᱩᱞᱤ ᱛᱮᱞᱤᱧ ᱵᱟᱫᱽᱫᱷᱚᱜ ᱠᱟᱱᱟ, ᱜᱚᱜᱚ ᱫᱚ ᱠᱤ ᱱᱤᱛᱚᱜ ᱱᱚᱣᱟ ᱟᱵᱚ ᱥᱟᱶ ᱨᱮ ᱵᱟᱹᱱᱩᱭᱟ? ᱱᱤᱛᱚᱜ ᱫᱚ ᱟᱵᱚ ᱥᱟᱶ ᱨᱮᱫᱚ ᱵᱟᱹᱱᱩᱭᱟ, ᱡᱚᱛᱚ ᱛᱟᱞᱮ ᱛᱟᱦᱮᱸ ᱠᱟᱱᱟ ᱢᱚᱬᱮ, ᱟᱡ ᱜᱚᱜᱚ ᱫᱚ, ᱜᱤᱫᱽᱨᱟᱹ ᱟᱡ ᱜᱚᱜᱚ ᱫᱚ ᱢᱚᱴᱟᱢᱩᱴᱤ 12 ᱵᱚᱪᱷᱚᱨ ᱛᱮ ᱥᱚᱨᱜᱚᱭ ᱪᱟᱞᱟᱣ ᱟᱠᱟᱱᱟ᱾ ᱴᱷᱤᱠ᱾ 12-13 ᱛᱮ ᱞᱟᱭᱤᱯᱷ ᱦᱩᱭᱩᱜ ᱯᱩᱨᱟᱹᱜ ᱠᱟᱱᱟ ᱟᱨ ᱪᱮᱫ ᱱᱮᱥ ᱱᱤᱭᱟᱹ᱾ ᱴᱷᱤᱠ᱾ ᱛᱚ ᱟᱸᱡᱚᱢᱮᱜᱼᱟ ᱵᱚᱱ ᱡᱟᱦᱟᱸ ᱞᱮᱠᱟ ᱟᱡ ᱜᱚᱜᱚ ᱫᱚ ᱦᱟᱸᱜ ᱱᱤᱛᱚᱜ ᱵᱟᱹᱱᱩᱭᱟ, ᱟᱡ ᱵᱟᱵᱟ ᱜᱮ ᱱᱤᱛᱚᱜ ᱜᱚᱜᱚ ᱨᱮᱦᱚᱸ ᱵᱟᱵᱟ ᱨᱮᱦᱚᱸ ᱱᱩᱭ ᱜᱮ ᱥᱟᱱᱟᱢ ᱠᱤᱪᱷᱩ᱾ ᱟᱨ ᱱᱩᱭ ᱡᱟᱦᱟᱸ ᱞᱮᱠᱟ ᱠᱟᱛᱷᱟ ᱢᱮᱢᱮᱱ ᱥᱟᱱᱟᱭᱮ ᱠᱟᱱᱟ, ᱡᱟᱦᱟᱸ ᱞᱮᱠᱟ ᱚᱱᱛᱚᱨ ᱡᱤᱣᱤ ᱟᱡ ᱠᱷᱟᱸᱜᱚᱴᱮ ᱵᱩᱡᱷᱟᱹᱣᱮᱫ ᱛᱟᱦᱮᱸ ᱠᱟᱱᱟ, ᱛᱮᱛᱟᱝ ᱮ ᱵᱩᱡᱷᱟᱹᱣᱮᱫ ᱛᱟᱦᱮᱸ ᱠᱟᱱᱟ, ᱯᱟᱞᱮᱱ ᱡᱟᱦᱟᱸ ᱛᱤᱱᱟᱹᱜ ᱜᱮ ᱟᱵᱚ ᱠᱚᱣᱟᱜ ᱜᱚᱲᱚ ᱛᱮ ᱱᱩᱭᱟᱜ ᱠᱤᱪᱷᱩ ᱜᱟᱱ ᱨᱮᱦᱚᱸ ᱟᱭᱟᱜ ᱚᱱᱛᱚᱨ ᱡᱤᱣᱤ ᱨᱮ ᱥᱩᱠ ᱵᱚᱱ ᱥᱮᱛᱮᱧ ᱫᱟᱲᱮ ᱠᱟᱣᱟᱫ ᱛᱟᱭᱟ, ᱥᱮ ᱟᱭᱟᱜ ᱚᱱᱛᱚᱨ ᱡᱤᱣᱤ ᱡᱟᱦᱟᱸ ᱠᱷᱟᱸᱜᱚᱴ ᱞᱮᱱ ᱚᱱᱟ ᱵᱚᱱ ᱯᱮᱨᱮᱡ ᱫᱟᱲᱮ ᱠᱟᱣᱟᱫ ᱛᱟᱭᱟ᱾ ᱡᱟᱦᱟᱸ ᱞᱮᱠᱟᱛᱮ ᱟᱡ ᱚᱱᱛᱚᱨ ᱠᱷᱚᱱᱟᱜ ᱨᱟᱨᱟᱜ ᱥᱟᱱᱟᱭᱮ ᱠᱟᱱᱟ ᱡᱮ ᱵᱟᱝᱢᱟ ᱠᱩᱥᱤ ᱨᱮᱱᱟᱜ ᱡᱟᱦᱟᱸ ᱨᱟᱨᱟᱜ ᱠᱟᱱᱟ ᱢᱤᱫᱴᱮᱡ, ᱡᱮ ᱤᱧ ᱨᱮᱱ ᱵᱟᱹᱵᱩᱧ ᱧᱟᱢ ᱨᱩᱣᱟᱹᱲ ᱠᱮᱫᱮᱭᱟ, ᱯᱟᱞᱮᱱ ᱠᱳᱱᱳ ᱫᱤᱱ ᱜᱮ ᱥᱚᱢᱵᱷᱚᱵ ᱵᱟᱝ ᱛᱟᱦᱮᱸ ᱠᱟᱱᱟ ᱡᱩᱫᱤ ᱟᱵᱚ ᱠᱚᱣᱟᱜ ᱱᱚᱝᱠᱟ ᱜᱚᱲᱚ ᱥᱚᱯᱚᱦᱚᱫ ᱵᱟᱭ ᱛᱟᱦᱮᱸ ᱠᱚᱜᱼᱟ᱾ ᱛᱚ ᱟᱵᱚᱣᱟᱜ ᱢᱩᱞ ᱯᱚᱭᱮᱱᱴ ᱫᱚ ᱱᱚᱣᱟ ᱠᱟᱱᱟ ᱡᱮ ᱡᱟᱱᱟᱢ ᱵᱷᱤᱴᱟᱹ ᱛᱮ ᱥᱮᱴᱮᱨᱮᱱᱟ, ᱟᱹᱠᱤᱱ ᱢᱚᱫᱽᱫᱷᱮ ᱠᱤᱱ ᱩᱯᱨᱩᱢᱮᱱᱟ, ᱵᱟᱵᱟ ᱛᱟᱹᱠᱤᱱ ᱥᱮ ᱟᱡ ᱨᱮᱱ ᱵᱚᱭᱦᱟ ᱥᱟᱞᱟᱜ ᱩᱯᱨᱩᱢᱮᱱᱟ᱾ ᱛᱚ ᱫᱤᱥᱚᱢ ᱦᱚᱲ ᱠᱚ, ᱡᱟᱦᱟᱸ ᱞᱮᱠᱟ ᱥᱟᱶᱛᱟ ᱮᱵᱷᱮᱱ ᱢᱟ ᱫᱤᱥᱚᱢ ᱡᱟᱠ ᱨᱮ ᱫᱟᱬᱟᱱ ᱠᱟᱱᱟ ᱜᱚᱴᱟ ᱜᱮ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱥᱟᱶᱛᱮ ᱛᱨᱤᱯᱩᱨᱟ ᱦᱟᱹᱵᱤᱡ, ᱟᱨ ᱛᱮᱦᱮᱧ ᱟᱵᱚᱭ ᱪᱟᱞᱟᱣᱮᱱ ᱛᱟᱵᱚᱱᱟ ᱡᱟᱦᱟᱸ ᱫᱚ ᱛᱮᱞᱮᱝᱜᱟᱱᱟ᱾ ᱱᱚᱝᱠᱟᱱᱟᱜ ᱫᱩᱠ ᱥᱩᱠ ᱨᱮ ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱠᱚᱪᱟᱨᱮ ᱫᱟᱱᱟᱝ ᱨᱮ ᱥᱟᱹᱛᱤ ᱞᱟᱛᱟᱨ ᱨᱮᱠᱚ ᱨᱟᱜ ᱮᱫ ᱛᱟᱵᱚᱱ, ᱱᱩᱠᱩ ᱠᱚ ᱡᱟᱦᱟᱸ ᱛᱤᱱᱟᱹᱜ ᱜᱮ ᱥᱩᱠ ᱥᱮᱛᱮᱧ ᱟᱠᱚ ᱢᱟ, ᱱᱟᱯᱟᱭ ᱠᱚ ᱛᱟᱦᱮᱱ ᱢᱟ, ᱚᱱᱟ ᱩᱭᱦᱟᱹᱨ ᱟᱛᱮᱫ᱾ ᱛᱚ ᱡᱟᱦᱟᱸ ᱞᱮᱠᱟ ᱨᱤᱯᱳᱨᱴ ᱢᱟ ᱦᱟᱸᱜ ᱟᱭᱢᱟ ᱥᱮᱫ ᱠᱷᱚᱱ ᱦᱤᱡᱩᱜᱼᱟ, ᱵᱟᱠᱷᱟᱱ ᱥᱟᱶᱛᱟ ᱮᱵᱷᱮᱱᱮ ᱵᱩᱡᱷᱟᱹᱣᱟ ᱪᱮᱠᱟᱛᱮ ᱚᱠᱚᱭ ᱫᱚᱭ ᱫᱩᱠ ᱟᱠᱟᱱᱟ? ᱛᱚ ᱚᱱᱟ ᱞᱮᱠᱟᱛᱮ ᱡᱟᱦᱟᱸᱭ ᱜᱚᱢᱠᱮ ᱟᱵᱚᱭ ᱵᱟᱲᱟᱭ ᱦᱚᱪᱚ ᱟᱠᱟᱫ ᱵᱚᱱᱟ, ᱱᱩᱭ ᱦᱚᱸ ᱵᱟᱨ ᱠᱟᱛᱷᱟ ᱵᱚᱱ ᱦᱟᱛᱟᱣ ᱛᱟᱭᱟ, ᱚᱠᱟ ᱞᱮᱠᱟ ᱱᱚᱣᱟ ᱨᱤᱯᱳᱨᱴ ᱮ ᱧᱟᱢ ᱠᱮᱜᱼᱟ ᱟᱨ ᱱᱚᱣᱟ ᱜᱷᱚᱴᱚᱱᱟ ᱪᱮᱛᱟᱱ ᱨᱮ ᱟᱡ ᱪᱮᱫ ᱞᱮᱠᱟᱱ ᱠᱟᱛᱷᱟᱭ ᱫᱚᱦᱚᱭᱟ ᱫᱤᱥᱚᱢ ᱦᱚᱲ ᱞᱟᱹᱜᱤᱫ᱾ ᱜᱚᱢᱠᱮ, ᱢᱟ ᱡᱚᱦᱟᱨ, ᱟᱵᱮᱱᱟᱜ ᱩᱯᱨᱩᱢ ᱵᱮᱱ ᱞᱟᱹᱭᱟ᱾ ᱦᱳᱭ, ᱥᱟᱱᱟᱢ ᱫᱤᱥᱚᱢ ᱦᱚᱲ ᱠᱚ ᱡᱚᱦᱟᱨ᱾ ᱤᱧᱟᱹᱜ ᱧᱩᱛᱩᱢ ᱫᱷᱚᱱᱮᱥᱣᱚᱨ ᱦᱟᱸᱥᱫᱟ᱾ ᱟᱨ ᱤᱧ ᱫᱚ ᱯᱟᱞᱮᱱ ᱱᱚᱣᱟ ᱥᱳᱥᱟᱞ ᱢᱤᱰᱤᱭᱟ ᱛᱟᱞᱟᱛᱮ ᱟᱹᱰᱤ ᱟᱭᱢᱟ ᱦᱚᱲ ᱜᱮ, ᱫᱤᱥᱚᱢ ᱦᱚᱲ ᱜᱮᱯᱮ ᱩᱨᱩᱢᱤᱧᱟᱹ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱯᱚᱱᱚᱛ ᱯᱟᱨᱜᱟᱱᱟ ᱠᱟᱛᱮ ᱟᱹᱰᱤ ᱫᱤᱱᱤᱧ ᱠᱟᱹᱢᱤ ᱟᱠᱟᱫᱼᱟ᱾ ᱟᱨ ᱚᱱᱟ ᱥᱚᱝᱜᱚᱴᱷᱚᱱ ᱨᱮᱱ ᱢᱤᱫᱴᱟᱝ ᱫᱟᱭᱤᱛᱛᱚᱵᱟᱱ ᱦᱚᱸ ᱤᱧᱟᱹᱜ ᱛᱟᱦᱮᱸ ᱠᱟᱱᱟ᱾ ᱟᱨ ᱚᱱᱟ ᱞᱮᱠᱟᱛᱮ ᱤᱧᱟᱹᱜ ᱱᱚᱣᱟ ᱞᱳᱠᱟᱞ ᱮᱞᱟᱠᱟ ᱨᱮ ᱢᱤᱫᱴᱟᱝ ᱩᱯᱨᱩᱢ ᱢᱮᱱᱟᱜᱼᱟ᱾ ᱟᱫᱚ ᱱᱩᱭ ᱵᱟᱹᱵᱩ ᱜᱤᱫᱽᱨᱟᱹ ᱮᱠᱥᱤᱰᱮᱱᱴ ᱦᱩᱭ ᱠᱟᱱᱟ, ᱚᱱᱟ ᱫᱚ ᱤᱧ ᱦᱚᱸ ᱵᱟᱹᱧ ᱵᱟᱲᱟᱭ ᱠᱟᱱ ᱛᱟᱦᱮᱸᱫ᱾ ᱱᱩᱭ ᱟᱡ ᱵᱟᱵᱟ ᱜᱮ ᱤᱧᱟᱹᱜ ᱚᱲᱟᱜ ᱮ ᱪᱟᱞᱟᱣ ᱮᱱᱟ᱾ ᱪᱟᱞᱟᱣ ᱠᱟᱛᱮ ᱩᱱᱤ ᱢᱤᱛᱟᱹᱧ ᱠᱟᱱᱟ, ᱱᱚᱝᱠᱟ ᱱᱚᱝᱠᱟ ᱦᱚᱞᱟᱧ ᱪᱟᱞᱟᱣ ᱞᱮᱱᱟ ᱡᱷᱟᱹᱴᱤᱯᱟᱲᱤ ᱯᱷᱟᱹᱲᱤ ᱨᱮ, ᱟᱫᱚ ᱦᱟᱸᱜ ᱚᱸᱰᱮ ᱫᱚᱧ ᱰᱟᱭᱨᱤ ᱦᱚᱴᱚ ᱠᱟᱫᱟ, ᱢᱮᱱᱠᱷᱟᱱ ᱛᱤᱱᱟᱹᱜ ᱮᱠᱴᱟ ᱯᱩᱞᱤᱥ ᱠᱚ ᱠᱟᱹᱢᱤᱭᱟ ᱚᱱᱟ ᱫᱚ ᱚᱦᱚᱧ ᱞᱟᱹᱭ ᱠᱮᱭᱟ, ᱢᱟ ᱛᱷᱚᱲᱟ ᱟᱢ ᱦᱚᱸ ᱯᱩᱞᱤᱥ ᱵᱟᱞᱟ ᱢᱮᱛᱟ ᱠᱚᱢ᱾ ᱟᱨ ᱱᱚᱣᱟ ᱢᱮᱥᱮᱡᱽ ᱡᱟᱛᱮ ᱟᱭᱢᱟ ᱡᱷᱟᱹᱞ ᱪᱟᱞᱟᱜ ᱢᱟ, ᱟᱢ ᱱᱚᱣᱟᱢ ᱫᱟᱲᱮᱭᱟᱜᱼᱟ, ᱱᱚᱣᱟ ᱟᱢ ᱴᱷᱮᱱ ᱜᱚᱲᱚ ᱠᱷᱚᱡᱚᱜ ᱤᱧ ᱦᱮᱡ ᱟᱠᱟᱱᱟ᱾ ᱟᱫᱚ ᱱᱚᱣᱟ ᱠᱟᱛᱷᱟᱭ ᱢᱮᱛᱟᱫᱤᱧ ᱠᱷᱟᱡ ᱤᱧ ᱦᱚᱸ ᱥᱚᱸᱜᱮ ᱛᱮᱜᱮ ᱵᱤᱫᱩ ᱪᱟᱸᱫᱟᱱ ᱤᱭᱩᱴᱤᱭᱩᱵᱟᱨ ᱤᱧᱟᱹᱜ ᱯᱟᱥᱮ ᱨᱮᱭ ᱛᱟᱦᱮᱱᱟ, ᱩᱱᱤ ᱥᱚᱸᱜᱮ ᱥᱚᱸᱜᱮ ᱦᱚᱦᱚ ᱠᱟᱛᱮ ᱤᱧ ᱟᱹᱜᱩ ᱠᱮᱫᱮᱭᱟ᱾ ᱟᱨ ᱚᱸᱰᱮ ᱢᱤᱫᱴᱟᱝ ᱨᱤᱯᱳᱨᱴ, ᱢᱤᱫᱴᱟᱝ ᱢᱟᱱᱮ ᱱᱤᱠᱷᱳᱡᱽ ᱨᱮᱱᱟᱜ ᱢᱤᱫᱴᱟᱝ ᱵᱟᱨᱛᱟ ᱮᱢᱚᱜ ᱞᱟᱹᱜᱤᱫ ᱞᱤᱧ ᱥᱟᱯᱲᱟᱣ ᱞᱮᱱᱟ᱾ ᱢᱮᱱᱠᱷᱟᱱ ᱚᱱᱟ 1-1.5 ᱜᱷᱚᱱᱴᱟ ᱵᱷᱤᱛᱨᱤ ᱨᱮᱜᱮ ᱚᱱᱟ ᱵᱷᱤᱰᱤᱭᱳ ᱠᱚ ᱥᱩᱴᱤᱝ ᱠᱟᱛᱮᱫ, ᱚᱱᱟ ᱮᱰᱤᱴ ᱵᱟᱲᱟ ᱠᱚᱛᱮ ᱜᱮ ᱵᱟᱹᱵᱩᱣᱟᱜ, ᱱᱩᱭ ᱟᱡ ᱵᱟᱵᱟᱣᱟᱜ ᱯᱷᱳᱱ ᱨᱮ ᱢᱤᱫᱴᱟᱝ ᱯᱷᱳᱱ ᱦᱮᱡ ᱮᱱᱟ᱾ ᱦᱤᱱᱫᱤ ᱛᱮᱠᱚ ᱨᱚᱲ ᱠᱟᱱᱟ, ᱟᱡ ᱵᱟᱵᱟ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱱᱚᱣᱟᱴᱟᱜ ᱯᱟᱲᱟ ᱨᱮ ᱚᱱᱟ ᱢᱟᱱᱮ ᱜᱨᱟᱢᱤᱱ ᱪᱤᱠᱤᱛᱥᱚᱠ ᱤᱧ ᱠᱚᱨᱟᱣᱟ, ᱯᱨᱮᱠᱴᱤᱥ ᱤᱧ ᱪᱟᱞᱟᱣ ᱞᱮᱱᱟ, ᱯᱮᱥᱮᱱᱴ ᱤᱧ ᱧᱮᱞ, ᱚᱸᱰᱮ ᱠᱷᱚᱱ ᱤᱧᱤᱡ ᱚᱲᱟᱜ ᱦᱚᱲᱮ ᱯᱷᱳᱱ ᱟᱹᱫᱤᱧᱟ, ᱫᱮᱞᱟ ᱦᱤᱱᱫᱤ ᱛᱮᱠᱚ ᱨᱚᱲ ᱠᱟᱱᱟ, ᱪᱮᱫ ᱛᱮ ᱵᱟᱭ ᱵᱩᱡᱷᱟᱹᱣ ᱫᱟᱲᱮᱭᱟᱜ ᱠᱟᱱᱟ, ᱚᱠᱚᱭ ᱪᱚᱠᱚ ᱯᱷᱳᱱ ᱟᱠᱟᱫ, ᱩᱥᱟᱹᱨᱟ ᱦᱤᱡᱩᱜ ᱢᱮ᱾ ᱦᱮᱡ ᱠᱟᱛᱮᱫ ᱯᱷᱳᱱ ᱤᱧ ᱧᱟᱢ ᱠᱮᱫᱮ ᱜᱮᱭᱟ ᱡᱮ ᱵᱟᱭ ᱵᱩᱡᱷᱟᱹᱣ ᱫᱟᱲᱮᱭᱟᱜ ᱠᱟᱱᱟ, ᱟᱫᱚ ᱤᱧ ᱯᱷᱳᱱ ᱮ ᱮᱢᱟᱫᱤᱧᱟᱹ᱾ ᱟᱫᱚ ᱱᱩᱭᱟᱜ ᱯᱷᱳᱱ ᱛᱮ ᱟᱪᱪᱷᱟ ᱵᱮᱥ ᱵᱟᱭ ᱟᱸᱡᱚᱢᱚᱜ ᱠᱟᱱ ᱠᱟᱛᱮ ᱤᱧᱟᱹᱜ ᱯᱷᱳᱱ ᱜᱮ ᱚᱰᱚᱠ ᱠᱟᱛᱮ ᱤᱧᱟᱹᱜ ᱯᱷᱳᱱ ᱛᱮᱜᱮᱧ ᱢᱚᱴᱟᱢᱩᱴᱤ ᱯᱷᱳᱱ ᱠᱟᱛᱮ ᱱᱚᱰᱮᱧ ᱜᱟᱞᱢᱟᱨᱟᱣ ᱠᱮᱜᱼᱟ, ᱦᱤᱱᱫᱤ ᱛᱮᱧ ᱵᱩᱡᱷᱟᱹᱣ ᱦᱚᱪᱚ ᱠᱮᱫᱮᱭᱟ᱾ ᱟᱫᱚ ᱩᱱᱤ ᱦᱳᱣᱟᱴᱥᱮᱯ ᱨᱮ ᱢᱮᱥᱮᱡᱽ ᱠᱟᱛᱮᱫ ᱜᱤᱧ ᱵᱟᱰᱟᱭ ᱦᱚᱪᱚ ᱠᱮᱫᱮᱭᱟ ᱡᱮ ᱩᱱᱤ ᱜᱤᱫᱽᱨᱟᱹᱣᱟᱜ ᱯᱷᱳᱴᱳ ᱠᱚ ᱠᱳᱞᱟᱹᱧ ᱢᱮ, ᱩᱱᱤᱭᱟᱜ ᱯᱩᱨᱟᱹ ᱰᱤᱴᱮᱞᱥ ᱠᱳᱞᱟᱹᱧ ᱢᱮ, ᱚᱠᱟ ᱦᱚᱥᱯᱤᱴᱟᱞ ᱨᱮᱱᱟᱜ, ᱨᱮᱞᱣᱮ ᱥᱴᱮᱥᱚᱱ ᱨᱮᱱᱟᱜ, ᱚᱱᱠᱟ ᱡᱚᱛᱚ ᱞᱮᱠᱟᱱᱟᱜ᱾ ᱚᱸᱰᱮᱱᱤᱡ ᱢᱤᱫᱴᱟᱝ ᱞᱳᱠᱟᱞ ᱦᱚᱲ, ᱩᱱᱤ ᱞᱟᱹᱭᱫᱟ, ᱤᱧ ᱫᱚ ᱱᱚᱣᱟ ᱯᱮᱰᱰᱟᱯᱚᱞᱤ ᱦᱚᱥᱯᱤᱴᱟᱞ ᱨᱮᱱ ᱞᱳᱠᱟᱞ ᱦᱚᱲ ᱠᱟᱹᱱᱟᱹᱧ, ᱱᱚᱰᱮ ᱟᱯᱮᱨᱮᱱ ᱯᱮᱥᱮᱱᱴ ᱢᱮᱱᱟᱭᱟ, ᱠᱷᱩᱵ ᱚᱵᱚᱥᱛᱷᱟ ᱠᱷᱟᱨᱟᱯ ᱨᱮ ᱢᱮᱱᱟᱭᱟ, ᱵᱚᱦᱚᱜ ᱨᱮ ᱵᱷᱟᱞᱮ ᱜᱮ ᱪᱳᱴ ᱮ ᱧᱟᱢ ᱠᱟᱫᱟ, ᱫᱤᱥᱟᱹ ᱯᱚᱭᱥᱟ ᱚᱱᱠᱟ ᱵᱟᱹᱱᱩᱜ ᱛᱟᱭᱟ, ᱡᱟᱦᱟᱸ ᱞᱮᱠᱟ ᱠᱟᱛᱮ ᱱᱟᱢᱵᱟᱨ ᱞᱤᱱ ᱠᱟᱛᱮ ᱤᱧᱮ ᱮᱢ ᱠᱟᱣᱫᱤᱧᱟ, ᱟᱡ ᱮ ᱞᱟᱹᱭ ᱠᱟᱜᱼᱟ᱾ ᱟᱫᱚ ᱚᱱᱠᱟ ᱞᱮᱠᱟᱛᱮ ᱯᱷᱳᱱ ᱟᱠᱟᱫ ᱟᱹᱧ, ᱟᱢ ᱱᱚᱰᱮ ᱱᱚᱣᱟ ᱟᱯᱮᱨᱮᱱ ᱯᱮᱥᱮᱱᱴ ᱥᱟᱶ ᱡᱳᱜᱟᱡᱳᱜᱽ ᱯᱮ᱾ ᱟᱫᱚ ᱱᱟᱥᱮᱱᱟᱜ ᱨᱚᱲ ᱠᱮᱜᱼᱟ, ᱱᱩᱭ ᱵᱮᱥᱤ ᱫᱚ ᱵᱟᱭ ᱨᱚᱲ ᱞᱮᱜᱼᱟ, ᱤᱧ ᱠᱩᱞᱤ ᱠᱮᱫᱮᱭᱟ, "ᱨᱚᱲ ᱦᱚᱪᱚᱧ ᱢᱮ᱾" 15-20 ᱢᱤᱱᱤᱴ ᱵᱟᱫᱽ ᱨᱮ ᱜᱟᱞᱢᱟᱨᱟᱣ ᱦᱚᱪᱚ ᱠᱤᱫᱤᱧᱟᱭ᱾ ᱩᱱᱤᱭᱟᱜ ᱯᱷᱳᱴᱳ ᱠᱚᱭ ᱠᱳᱞ ᱟᱹᱫᱤᱧᱟ, ᱱᱩᱭᱤᱧ ᱩᱫᱩᱜ ᱟᱫᱮᱭᱟ ᱟᱡ ᱵᱟᱵᱟ ᱡᱮ ᱱᱩᱭ ᱨᱮᱱ ᱯᱷᱳᱴᱳ ᱠᱟᱱ ᱜᱮᱭᱟᱭ᱾ ᱟᱫᱚ ᱱᱩᱭᱮ ᱞᱟᱹᱭᱫᱟ ᱡᱮ ᱚᱸᱰᱮ ᱩᱱ ᱥᱟᱺᱜᱤᱧ ᱠᱷᱚᱱ ᱛᱮᱞᱮᱝᱜᱟᱱᱟ ᱠᱷᱚᱱ ᱠᱚ ᱟᱹᱜᱩᱭᱮᱭᱟ, ᱚᱱᱟ ᱦᱚᱥᱯᱤᱴᱟᱞ ᱥᱮᱴᱮᱨᱚᱜᱼᱟ ᱠᱚ, ᱱᱚᱝᱠᱟᱱᱟᱜ ᱠᱳᱭ ᱡᱟᱭᱜᱟ ᱵᱟᱭ ᱧᱟᱢᱮᱜᱼᱟ᱾ ᱢᱮᱱᱫᱟᱭ, "ᱤᱧ ᱨᱮᱱ ᱚᱱᱠᱟ ᱦᱚᱲ ᱵᱟᱹᱱᱩᱜ ᱠᱚᱣᱟ᱾" ᱢᱮᱛᱟᱭ ᱠᱟᱹᱱᱟᱹᱧ, "ᱛᱟᱦᱚᱞᱮ ᱜᱤᱫᱽᱨᱟᱹᱣᱟᱜ ᱡᱳᱜᱟᱡᱳᱜᱽ ᱢᱟᱧ ᱮᱢᱟᱫ ᱢᱮ, ᱟᱫᱚ ᱟᱹᱜᱩᱭᱮᱢ᱾" ᱢᱮᱱᱫᱟᱭ, "ᱵᱟᱝ, ᱱᱤᱱᱟᱹᱜ ᱜᱟᱱ ᱯᱚᱭᱥᱟ ᱢᱮᱱᱟᱜ ᱛᱤᱧᱟᱹ, ᱤᱧᱟᱹᱜ ᱯᱚᱭᱥᱟ ᱯᱟᱹᱛᱤᱧ ᱮᱢᱚᱜᱼᱟ, ᱢᱮᱱᱠᱷᱟᱱ ᱟᱹᱜᱩ ᱨᱮᱱᱟᱜ ᱫᱟᱲᱮ ᱫᱚ ᱵᱟᱹᱱᱩᱜ ᱛᱤᱧᱟᱹ, ᱡᱟᱦᱟᱸ ᱛᱤᱱᱟᱹᱜ ᱜᱚᱲᱚ᱾" ᱟᱫᱚ ᱤᱧᱟᱹᱜ ᱚᱲᱟᱜ ᱪᱟᱞᱟᱣ ᱠᱟᱱ ᱠᱷᱟᱡ ᱤᱧ ᱢᱮᱱᱫᱟ, "ᱴᱷᱤᱠ ᱜᱮᱭᱟ, ᱤᱧ ᱵᱮᱵᱚᱥᱛᱷᱟᱭᱮᱫᱟ ᱤᱧ᱾" ᱚᱱᱟᱛᱮ ᱥᱟᱶᱛᱟ ᱮᱵᱷᱮᱱ ᱤᱭᱩᱴᱤᱭᱩᱵᱽ ᱨᱮᱱ ᱱᱩᱭ ᱨᱟᱢᱞᱟᱞ ᱟᱨ ᱠᱟᱱᱛᱚ, ᱱᱩᱠᱩ ᱵᱤᱫᱩ ᱪᱟᱸᱫᱟᱱ, ᱟᱨᱦᱚᱸ ᱢᱮᱱᱟᱜ ᱠᱚᱣᱟ ᱤᱧ ᱨᱮᱱ ᱥᱮᱸᱜᱮᱞ ᱴᱤᱢ ᱠᱚ, ᱡᱟᱦᱟᱸ ᱛᱤᱨᱮᱜᱮ ᱫᱩᱠ ᱨᱮ ᱵᱤᱯᱚᱫ ᱨᱮ ᱡᱟᱦᱟᱸ ᱛᱤᱨᱮᱜᱮ ᱡᱟᱦᱟᱱᱟᱜ ᱤᱧ ᱢᱮᱛᱟ ᱠᱚᱣᱟ ᱠᱚᱨᱢᱤ ᱠᱚ, ᱟᱨ ᱱᱩᱭ ᱢᱤᱰᱤᱭᱟ ᱞᱮᱠᱟᱛᱮ ᱱᱩᱭ ᱫᱚ ᱟᱹᱰᱤ ᱡᱟᱭᱜᱟᱭ ᱫᱟᱬᱟ ᱟᱠᱟᱫᱼᱟ, ᱟᱨ ᱱᱩᱭᱟᱜ ᱮᱠᱥᱯᱤᱨᱤᱭᱮᱱᱥ ᱢᱮᱱᱟᱜᱼᱟ ᱨᱟᱢᱞᱟᱞ ᱵᱟᱹᱵᱩᱣᱟᱜ᱾ ᱟᱫᱚ ᱚᱱᱟ ᱞᱮᱠᱟᱛᱤᱧ ᱢᱮᱛᱟᱭ ᱠᱟᱱᱟ, "ᱫᱩ ᱛᱟᱦᱚᱞᱮ ᱟᱢᱜᱮ ᱪᱟᱞᱟᱜ ᱢᱮ, ᱟᱹᱜᱩᱭᱮᱢ, ᱤᱧ ᱫᱚ ᱤᱞᱮᱠᱥᱮᱱ ᱢᱮᱴᱟᱨ ᱢᱮᱱᱟᱜᱼᱟ, ᱱᱤᱭᱟᱹ ᱫᱷᱟᱣ ᱫᱚ ᱤᱞᱮᱠᱥᱮᱱ ᱨᱤᱧ ᱠᱚᱱᱴᱮᱥᱴᱟ, ᱦᱮᱸ, ᱟᱢ ᱡᱚᱱᱚᱛᱟ ᱩᱱᱱᱚᱭᱚᱱ ᱯᱟᱨᱴᱤ ᱠᱷᱚᱱ ᱠᱚᱱᱴᱮᱥᱴ ᱨᱮᱱᱟᱜ ᱤᱧᱟᱹᱜ ᱢᱮᱱᱟᱜᱼᱟ, ᱤᱧ ᱫᱚ ᱵᱟᱹᱧ ᱪᱟᱞᱟᱜ ᱠᱟᱱᱟ, ᱟᱢᱜᱮ ᱟᱹᱜᱩᱭᱮᱢ᱾" ᱚᱱᱠᱟ ᱠᱟᱛᱮᱧ ᱵᱷᱮᱡᱟ ᱠᱮᱫᱮᱭᱟ᱾ ᱡᱟᱠ, ᱱᱩᱠᱤᱱᱤᱧ ᱥᱟᱨᱦᱟᱣ ᱠᱤᱱᱟᱹ, ᱵᱤᱫᱩ ᱪᱟᱸᱫᱟᱱ, ᱥᱟᱶᱛᱟ ᱮᱵᱷᱮᱱᱤᱧ ᱥᱟᱨᱦᱟᱣ ᱠᱤᱱᱟᱹ, ᱠᱟᱱᱛᱚᱧ ᱥᱟᱨᱦᱟᱣᱮᱭᱟ, ᱡᱮ ᱤᱧᱟᱹᱜ ᱠᱟᱛᱷᱟ ᱨᱮ ᱱᱩᱠᱩ ᱵᱟᱠᱚ ᱵᱟᱝ ᱞᱮᱜᱼᱟ᱾ ᱮᱵᱚᱝ ᱤᱧᱟᱹᱜ ᱠᱟᱛᱷᱟ ᱞᱮᱠᱟᱛᱮ ᱟᱡ ᱵᱟᱵᱟ ᱫᱚᱭ ᱢᱮᱱᱫᱟ, "ᱯᱚᱭᱥᱟᱧ ᱮᱢᱚᱜᱼᱟ, ᱟᱢᱟᱜ ᱫᱟᱭᱤᱛᱛᱚ ᱠᱟᱱᱟ, ᱪᱮᱠᱟ ᱠᱟᱛᱮ ᱜᱤᱫᱽᱨᱟᱹᱢ ᱥᱮᱴᱮᱨ ᱠᱟᱛᱤᱧᱟ ᱚᱱᱟ ᱫᱚ ᱵᱟᱹᱧ ᱵᱟᱲᱟᱭᱟ, ᱥᱮᱴᱮᱨ ᱠᱟᱛᱤᱧ ᱢᱮ, ᱤᱧ ᱫᱟᱭᱤᱛᱛᱚᱧ ᱜᱚᱜ ᱠᱮᱜᱼᱟ, ᱴᱷᱤᱠ ᱜᱮᱭᱟ, ᱟᱢ ᱤᱧ ᱪᱮᱛᱟᱱ ᱨᱮ ᱵᱷᱚᱨᱥᱟ ᱫᱚᱦᱚᱭ ᱢᱮ᱾" ᱛᱚᱵᱮ ᱱᱩᱭ ᱟᱡ ᱵᱟᱵᱟ ᱯᱚᱭᱥᱟ ᱥᱟᱵ ᱠᱟᱛᱮ ᱤᱧᱟᱹᱜ ᱚᱲᱟᱜ ᱪᱟᱞᱟᱣ ᱮᱱᱟ, ᱵᱮᱝᱠ ᱨᱮ ᱛᱷᱚᱲᱟ ᱞᱤᱧ ᱯᱷᱞᱟᱭᱤᱴ ᱴᱤᱠᱤᱴ ᱞᱟᱹᱜᱤᱫ ᱯᱚᱭᱥᱟ ᱱᱩᱭᱤᱧ ᱵᱷᱮᱡᱟ ᱟᱫᱮᱭᱟ, ᱤᱱᱟᱹ ᱛᱟᱭᱚᱢ ᱟᱨᱚ ᱛᱷᱚᱲᱟ ᱱᱚᱜᱚᱫ ᱤᱧ ᱮᱢᱟᱫᱮᱭᱟ, ᱛᱷᱚᱲᱟ ᱤᱧ ᱴᱷᱮᱱ ᱦᱚᱸᱧ ᱫᱚᱦᱚ ᱠᱮᱜᱼᱟ᱾ ᱢᱮᱱᱫᱟᱹᱧ, ᱵᱟᱭ ᱪᱟᱱᱥ ᱡᱩᱫᱤ ᱦᱚᱨ ᱨᱮ ᱡᱟᱦᱟᱱᱟᱜ ᱚᱥᱩᱵᱤᱫᱷᱟ ᱦᱩᱭ ᱞᱮᱱᱠᱷᱟᱱ ᱟᱨᱚ ᱟᱫ ᱫᱟᱲᱮᱭᱟᱜᱼᱟ, ᱪᱤᱱᱛᱟᱹᱭ ᱫᱟᱲᱮᱭᱟᱜ ᱠᱟᱱᱟ ᱠᱚ, ᱛᱚᱠᱷᱚᱱ ᱪᱮᱫ ᱪᱮᱠᱟᱭᱟ? ᱡᱟᱦᱟᱸᱭᱟᱜ ᱱᱟᱢᱵᱟᱨ ᱛᱮᱜᱮ ᱤᱧᱟᱹᱜ ᱢᱩᱠᱷᱚᱥᱛᱚ ᱛᱟᱦᱮᱱᱟ, ᱯᱚᱭᱥᱟᱧ ᱵᱷᱮᱡᱟ ᱫᱟᱲᱮᱭᱟᱭ ᱠᱟᱱᱟ᱾ ᱚᱱᱠᱟ ᱡᱚᱛᱚ ᱞᱮᱠᱟᱱᱟᱜ ᱯᱚᱨᱤᱠᱚᱞᱯᱚᱱᱟ ᱠᱟᱛᱮ ᱵᱷᱮᱡᱟ ᱦᱩᱭᱱᱟ᱾ ᱟᱨ ᱱᱚᱜᱼᱚᱭ ᱛᱮᱦᱮᱧ ᱱᱚᱰᱮ ᱠᱤᱱ ᱥᱮᱴᱮᱨᱮᱱᱟ᱾ ᱟᱨ ᱟᱹᱰᱤ, ᱢᱟᱱᱮ, ᱵᱮᱥ ᱠᱟᱛᱷᱟ ᱠᱟᱱᱟ, ᱟᱡ ᱵᱟᱵᱟᱣᱟᱜ ᱛᱤᱨᱮ ᱜᱤᱫᱽᱨᱟᱹ ᱮᱢ ᱦᱩᱭᱱᱟ᱾ ᱟᱯᱮ ᱫᱤᱥᱚᱢ ᱦᱚᱲ ᱱᱚᱜᱼᱚᱭ ᱥᱟᱶᱛᱟ ᱮᱵᱷᱮᱱᱟᱜ ᱛᱟᱞᱟᱛᱮ ᱟᱯᱮ ᱯᱮ ᱵᱟᱰᱟᱭ ᱫᱟᱲᱮᱭᱟᱜ ᱠᱟᱱ ᱜᱮᱭᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱱᱚᱝᱠᱟᱱᱟᱜ ᱥᱩᱠ ᱫᱩᱠ ᱨᱮ ᱡᱟᱦᱟᱸᱭᱟᱜ ᱢᱟᱹᱱᱢᱤᱭᱟᱜ ᱡᱟᱦᱟᱱᱟᱜ ᱮᱴᱠᱮᱴᱚᱬᱮ ᱨᱮᱜᱮ, ᱥᱟᱱᱛᱟᱲᱟᱜ ᱵᱟᱠᱷᱳᱞ ᱨᱮ ᱪᱮᱫᱟᱜ ᱮᱴᱟᱜ ᱵᱟᱠᱷᱳᱞ ᱨᱮᱦᱚᱸ ᱱᱚᱝᱠᱟ ᱜᱮ ᱞᱮᱛᱟᱲ ᱜᱮ ᱠᱟᱹᱢᱤ ᱨᱮ ᱢᱮᱱᱟᱜᱼᱟ᱾ ᱛᱚᱵᱮ ᱡᱟᱦᱟᱸᱭ ᱯᱚᱨᱤᱡᱟᱭᱤ ᱥᱨᱚᱢᱤᱠ ᱵᱟᱝᱜᱟᱞ ᱠᱷᱚᱱ ᱮᱴᱟᱜ ᱨᱟᱡᱽᱡᱚ ᱯᱮ ᱪᱟᱞᱟᱜ ᱠᱟᱱᱟ, ᱤᱧ ᱱᱚᱣᱟ ᱜᱤᱧ ᱢᱮᱱᱟ, ᱤᱧ ᱴᱷᱮᱱ ᱱᱚᱣᱟ ᱠᱷᱚᱵᱚᱨ ᱦᱤᱡᱩᱜ ᱠᱟᱱᱟ, ᱟᱨᱦᱚᱸ ᱮᱴᱟᱜ ᱡᱟᱭᱜᱟ ᱨᱮᱱ ᱟᱹᱰᱤ ᱩᱛᱟᱹᱨ ᱟᱵᱚᱨᱮᱱ ᱥᱟᱱᱛᱟᱲ ᱠᱟᱱ, ᱢᱟᱱᱮ ᱞᱳᱣᱟᱨ ᱠᱟᱥᱴ ᱨᱮᱱ ᱡᱟᱦᱟᱸ ᱛᱤᱱᱟᱹᱜ ᱮᱴᱟᱜ ᱨᱟᱡᱽᱡᱚ ᱠᱟᱹᱢᱤ ᱠᱚ ᱪᱟᱞᱟᱜ ᱠᱟᱱᱟ, ᱟᱹᱰᱤ ᱩᱛᱟᱹᱨ ᱠᱚ ᱫᱟᱞ ᱛᱚᱞᱮᱫ ᱠᱚᱣᱟ ᱠᱚ, ᱚᱱᱠᱟ ᱠᱚ ᱜᱚᱡ ᱟᱫᱚᱜ ᱠᱟᱱᱟ ᱠᱚ, ᱦᱤᱥᱟᱹᱵ ᱵᱟᱹᱱᱩᱜᱼᱟ᱾ ᱟᱫ ᱩᱛᱟᱹᱨᱚᱜ ᱠᱟᱱ ᱛᱟᱵᱚᱱᱟ ᱠᱚ ᱟᱵᱚᱨᱮᱱ ᱜᱤᱫᱟᱹᱨ ᱯᱤᱫᱟᱹᱨ᱾ ᱤᱧ ᱱᱚᱣᱟ ᱫᱤᱥᱚᱢ ᱦᱚᱲ ᱴᱷᱮᱱ ᱱᱚᱣᱟ ᱜᱤᱧ ᱢᱤᱫᱴᱟᱝ ᱱᱮᱦᱚᱨᱤᱧ ᱫᱚᱦᱚᱭᱟ, ᱟᱯᱮ ᱞᱟᱡ ᱡᱟᱞᱟᱛᱮ, ᱨᱮᱸᱜᱮᱡ ᱡᱟᱞᱟᱛᱮ ᱡᱩᱫᱤ ᱜᱤᱫᱟᱹᱨ ᱯᱤᱫᱟᱹᱨ ᱠᱟᱹᱢᱤ ᱯᱮ ᱠᱳᱞᱮᱫ ᱠᱚᱜᱮᱭᱟ, ᱛᱮ ᱫᱟᱭᱟ ᱠᱟᱛᱮᱫ ᱟᱯᱮ ᱨᱤᱡᱟᱨᱵᱷᱮᱥᱚᱱ ᱵᱚᱜᱤ ᱛᱮ ᱠᱳᱞ ᱠᱚᱯᱮ, ᱨᱤᱡᱟᱨᱵᱷᱮᱥᱚᱱ ᱜᱤᱫᱽᱨᱟᱹ ᱛᱮᱜᱮ ᱜᱤᱫᱽᱨᱟᱹ ᱠᱚ ᱦᱤᱡᱩᱜ ᱢᱮᱛᱟ ᱠᱚᱯᱮ᱾ ᱡᱟᱦᱟᱸ ᱛᱤᱱᱟᱹᱜ ᱯᱚᱨᱤᱡᱟᱭᱤ ᱥᱨᱚᱢᱤᱠ ᱵᱟᱦᱨᱮ ᱨᱮᱠᱚ ᱪᱟᱞᱟᱣ ᱠᱟᱱ ᱛᱟᱵᱚᱱᱟ, ᱟᱯᱮ ᱱᱚᱣᱟ ᱪᱮᱥᱴᱟᱭ ᱯᱮ ᱡᱮ ᱜᱤᱫᱽᱨᱟᱹᱭ ᱪᱟᱞᱟᱜ ᱠᱷᱟᱱ ᱢᱮᱛᱟᱭ ᱯᱮ, "ᱵᱟᱹᱵᱩ, ᱨᱤᱡᱟᱨᱵᱷᱮᱥᱚᱱ ᱠᱟᱛᱮ ᱪᱟᱞᱟᱜ ᱢᱮ ᱟᱨ ᱨᱤᱡᱟᱨᱵᱷᱮᱥᱚᱱ ᱠᱟᱛᱮ ᱦᱤᱡᱩᱜ ᱢᱮ", ᱤᱱᱟᱹ ᱠᱷᱟᱱ ᱦᱚᱨ ᱨᱮ ᱮᱴᱠᱮᱴᱚᱬᱮ ᱵᱟᱭ ᱦᱩᱭᱩᱜᱼᱟ᱾ ᱱᱚᱝᱠᱟᱱᱟᱜ ᱯᱟᱥᱮ ᱢᱤᱫᱴᱟᱝ ᱟᱛᱳ ᱢᱮᱱᱟᱜᱼᱟ ᱠᱩᱞᱟᱹᱭ ᱨᱮ, ᱚᱸᱰᱮ ᱦᱚᱸ ᱢᱤᱫᱴᱟᱝ ᱞᱟᱹᱯᱤᱛ ᱜᱤᱫᱽᱨᱟᱹ ᱯᱚᱨᱟᱢᱟᱱᱤᱠ, ᱩᱱᱤ ᱦᱚᱸ ᱱᱚᱝᱠᱟᱱᱟᱜ ᱦᱟᱞ ᱨᱮ ᱢᱮᱱᱟᱭᱟ᱾ ᱩᱱᱤ ᱦᱚᱸᱠᱚ ᱞᱟᱹᱭᱟᱹᱧ ᱠᱟᱱᱟ ᱢᱨᱤᱛᱛᱩ ᱥᱚᱡᱽᱡᱟᱭ ᱦᱚᱥᱯᱤᱴᱟᱞ ᱨᱮ ᱞᱟᱹᱲᱦᱟᱹᱭ ᱠᱟᱱᱟᱭ, ᱚᱱᱟ ᱚᱱᱫᱷᱨᱚ ᱨᱮᱱᱟᱜ ᱥᱴᱮᱴ ᱨᱮᱱᱟᱜ ᱢᱤᱫᱴᱟᱝ ᱦᱚᱥᱯᱤᱴᱟᱞ ᱨᱮ᱾ ᱱᱚᱝᱠᱟ ᱟᱭᱢᱟᱱᱟᱜ ᱜᱷᱚᱴᱚᱱᱟ ᱜᱷᱚᱴᱟᱜ ᱠᱟᱱᱟ, ᱫᱟᱞ ᱛᱚᱞᱮᱫ ᱠᱚᱣᱟ ᱠᱚ᱾ ᱪᱮᱫ ᱠᱟᱨᱚᱱ ᱠᱟᱱᱟ ᱚᱱᱟ ᱫᱚ ᱵᱟᱹᱧ ᱵᱟᱰᱟᱭᱟ, ᱛᱚᱵᱮ ᱡᱮᱴᱩᱠᱩᱧ ᱵᱟᱰᱟᱭᱟ ᱡᱮ ᱱᱚᱱᱛᱮᱱ ᱠᱚ ᱞᱮᱵᱟᱨ ᱠᱚ ᱪᱟᱞᱟᱜ ᱠᱟᱱᱟ, ᱚᱸᱰᱮ ᱠᱚᱢ ᱵᱮᱛᱚᱱ ᱛᱮᱠᱚ ᱠᱟᱹᱢᱤ ᱠᱟᱱᱟ ᱟᱨ ᱚᱱᱛᱮᱱ ᱠᱚᱣᱟᱜ ᱞᱟᱡ ᱫᱟᱠᱟ ᱨᱟᱹᱯᱩᱫᱚᱜ ᱠᱟᱱᱟ᱾ ᱱᱚᱣᱟ ᱠᱟᱨᱚᱱ ᱛᱮ ᱩᱱᱠᱩ ᱠᱤᱱᱛᱩ ᱟᱵᱚ ᱱᱚᱛᱮᱱ ᱠᱚ ᱯᱚᱨᱤᱡᱟᱭ ᱥᱨᱚᱢᱤᱠ ᱪᱮᱛᱟᱱ ᱨᱮ ᱟᱹᱰᱤ ᱞᱮᱠᱟᱱᱟᱜ ᱱᱟᱦᱟᱪᱟᱨ ᱚᱛᱛᱟᱪᱟᱨ ᱪᱟᱞᱟᱜ ᱠᱟᱱᱟ᱾ ᱛᱚ ᱱᱤᱭᱟᱹᱜᱮ ᱫᱤᱥᱚᱢ ᱦᱚᱲ ᱴᱷᱮᱱ ᱱᱮᱦᱚᱨ, ᱵᱟᱝ ᱠᱟᱹᱢᱤ ᱞᱮᱠᱷᱟᱱ ᱡᱟᱦᱟᱸᱭᱟᱜ ᱡᱚᱢᱟᱜ ᱵᱟᱹᱱᱩᱜᱼᱟ, ᱡᱤᱣᱤ ᱪᱟᱞᱟᱜ ᱡᱟᱦᱟᱸ ᱞᱮᱠᱟ ᱟᱹᱥᱩᱞᱚᱜ ᱞᱟᱹᱜᱤᱫ ᱛᱮ ᱡᱮᱴᱩᱠᱩ ᱠᱚᱨᱟᱣ, ᱠᱚᱨᱟᱣ ᱜᱮ ᱞᱟᱜᱟᱜᱼᱟ᱾ ᱢᱮᱱᱠᱷᱟᱱ ᱱᱤᱭᱟᱹᱜᱮ ᱱᱮᱦᱚᱨ ᱫᱚ ᱨᱤᱡᱟᱨᱵᱷᱮᱥᱚᱱ ᱵᱚᱜᱤ ᱛᱮᱜᱮ ᱪᱟᱞᱟᱣ ᱟᱨ ᱦᱤᱡᱩᱜ ᱨᱮᱱᱟᱜ ᱟᱯᱮ ᱵᱮᱵᱚᱥᱛᱷᱟ ᱟᱠᱚ ᱯᱮ ᱜᱤᱫᱽᱨᱟᱹ ᱠᱚ᱾ ᱤᱧ ᱛᱚᱨᱚᱯ ᱠᱷᱚᱱ ᱫᱚ ᱱᱤᱭᱟᱹ ᱜᱮ ᱢᱮᱱ᱾ ᱢᱟ ᱥᱟᱱᱟᱢ ᱠᱚ ᱫᱚᱦᱲᱟ ᱛᱮ ᱤᱧᱟᱹᱜ ᱢᱟᱱᱚᱛ ᱡᱚᱦᱟᱨ᱾ ᱛᱚ ᱡᱟᱭᱦᱳᱠ, ᱢᱟᱱᱚᱛᱟᱱ ᱟᱵᱚᱨᱮᱱ ᱫᱷᱚᱱᱮᱥᱣᱚᱨ ᱦᱟᱸᱥᱫᱟ ᱜᱚᱢᱠᱮ ᱦᱚᱸ ᱟᱭᱢᱟ ᱥᱟᱨᱦᱟᱣ᱾ ᱠᱟᱨᱚᱱ ᱱᱩᱭ ᱡᱩᱫᱤ ᱡᱟᱦᱟᱸ ᱦᱤᱱᱫᱤ ᱛᱮᱠᱚ ᱨᱚᱲᱮᱫ ᱛᱟᱦᱮᱸ ᱠᱟᱱᱟ, ᱱᱩᱭ ᱡᱩᱫᱤ ᱩᱱᱟᱹᱜ ᱚᱠᱛᱚ ᱨᱮ ᱱᱩᱭ ᱴᱷᱮᱱ ᱵᱟᱭ ᱪᱟᱞᱟᱣ ᱠᱚᱜᱼᱟ ᱥᱮ ᱱᱩᱭ ᱵᱟᱭ ᱵᱩᱡᱷᱟᱹᱣ ᱫᱟᱲᱮᱭᱟᱠᱚ ᱠᱮᱭᱟ, ᱛᱟᱦᱚᱞᱮ ᱠᱷᱟᱱ ᱟᱹᱰᱤ ᱢᱟᱨᱟᱝ ᱮᱴᱠᱮᱴᱚᱬᱮ ᱨᱮᱱᱟᱜ ᱠᱟᱛᱷᱟ ᱛᱟᱦᱮᱸ ᱠᱟᱱᱟ᱾ ᱛᱚ ᱡᱟᱭᱦᱳᱠ, ᱱᱤᱛᱚᱜ ᱟᱵᱚ ᱱᱩᱭ ᱵᱚᱱ ᱥᱮᱴᱮᱨ ᱫᱟᱲᱮ ᱠᱟᱣᱫᱮᱭᱟ, ᱟᱹᱰᱤ ᱢᱟᱨᱟᱝ ᱠᱟᱹᱢᱤ ᱵᱚᱱ ᱠᱟᱹᱢᱤ ᱟᱠᱟᱫᱼᱟ᱾ ᱥᱟᱶᱛᱮ ᱥᱚᱢᱟᱡᱽ ᱨᱮᱱ ᱦᱚᱲ ᱡᱟᱦᱟᱸ ᱛᱤᱱᱟᱹᱜ ᱯᱮ ᱜᱚᱲᱚ ᱟᱠᱟᱱᱟ, ᱟᱡ ᱵᱟᱵᱟ ᱦᱚᱸ ᱱᱚᱣᱟ ᱨᱮᱱᱟᱜ ᱜᱚᱲᱚ ᱦᱚᱸᱭ ᱠᱷᱚᱡᱽ ᱟᱠᱟᱫᱼᱟ ᱡᱮ ᱠᱚᱢ ᱵᱮᱥᱤ ᱡᱟᱦᱟᱸ ᱞᱮᱠᱟ ᱵᱚᱱ ᱜᱚᱲᱚᱜᱼᱟ᱾ ᱱᱚᱣᱟ ᱞᱟᱹᱜᱤᱫ ᱦᱚᱸ ᱥᱟᱱᱟᱢ ᱫᱤᱥᱚᱢ ᱦᱚᱲᱤᱧ ᱥᱟᱨᱦᱟᱣ ᱵᱚᱱᱟ᱾ ᱛᱚ ᱱᱚᱰᱮ ᱡᱟᱦᱟᱸ ᱟᱛᱳ ᱨᱮᱱ ᱦᱚᱲ ᱠᱚ ᱢᱮᱱᱟᱜ ᱠᱚᱣᱟ, ᱱᱩᱠᱩ ᱠᱚᱣᱟᱜ ᱵᱟᱨ ᱠᱟᱛᱷᱟ ᱵᱚᱱ ᱦᱟᱛᱟᱣᱟ ᱡᱮ ᱱᱩᱭ ᱵᱟᱹᱵᱩ ᱠᱚ ᱧᱮᱞ ᱴᱷᱤᱠᱮ ᱠᱟᱱᱟᱭ ᱥᱮ ᱵᱟᱝ, ᱥᱮ ᱩᱱᱤ ᱱᱚᱣᱟ ᱟᱛᱳ ᱨᱮᱱ ᱠᱟᱱᱟᱭ ᱥᱮ ᱵᱟᱝ᱾ ᱡᱟᱦᱟᱸ ᱞᱮᱠᱟ ᱥᱟᱶᱛᱟ ᱮᱵᱷᱮᱱ ᱱᱤᱴ ᱟᱨ ᱠᱞᱤᱱ ᱠᱟᱹᱢᱤ ᱨᱮᱱᱟᱜ ᱪᱮᱥᱴᱟᱭᱟ, ᱮᱱᱛᱮ ᱨᱮᱦᱚᱸ ᱡᱩᱫᱤ ᱞᱟᱦᱟ ᱛᱟᱭᱱᱚᱢ ᱦᱩᱭ ᱫᱟᱲᱮᱭᱟᱛᱟᱵᱚᱱᱟ, ᱱᱚᱣᱟ ᱠᱚ ᱢᱟ ᱥᱟᱱᱟᱢ ᱦᱚᱲ ᱥᱟᱵ ᱥᱟᱢᱴᱟᱣ ᱫᱚᱨᱠᱟᱨ ᱠᱟᱱᱟ᱾ ᱢᱮᱱᱠᱷᱟᱱ ᱛᱮᱦᱮᱧ ᱦᱚᱸ ᱥᱚᱴᱷᱤᱠ ᱡᱟᱭᱜᱟ ᱨᱮ ᱡᱟᱦᱟᱸ ᱨᱮ ᱛᱟᱦᱮᱸ ᱠᱟᱱᱟ, ᱚᱸᱰᱮ ᱠᱷᱚᱱ ᱟᱹᱜᱩ ᱠᱟᱛᱮᱫ ᱟᱭᱟᱜ ᱡᱟᱦᱟᱸ ᱡᱟᱱᱟᱢ ᱵᱷᱤᱴᱟᱹ ᱨᱮ ᱥᱟᱶᱛᱟ ᱮᱵᱷᱮᱱᱮ ᱫᱚᱦᱚ ᱦᱚᱴᱚ ᱠᱟᱭ ᱠᱟᱱᱟ, ᱥᱮ ᱟᱠᱚ ᱠᱚᱣᱟᱜ ᱟᱧᱪᱟᱨ ᱨᱮ ᱪᱟᱞ ᱦᱚᱴᱚ ᱠᱟᱭ ᱠᱟᱱᱟ, ᱱᱚᱣᱟ ᱜᱮ ᱥᱟᱶᱛᱟ ᱮᱵᱷᱮᱱ ᱜᱚᱨᱚᱵᱽ ᱟᱨ ᱨᱟᱹᱥᱠᱟᱹᱭ ᱵᱩᱡᱷᱟᱹᱣᱟ᱾ ᱟᱫᱚ ᱚᱱᱟ ᱞᱟᱹᱜᱤᱫ ᱛᱮ ᱱᱚᱣᱟ ᱟᱛᱳ ᱨᱮᱱ ᱡᱟᱦᱟᱸᱭ ᱠᱚ ᱠᱟᱱᱟ ᱠᱚ, ᱜᱩᱱᱤ ᱜᱩᱨᱤᱵ ᱡᱟᱦᱟᱸᱭ ᱢᱮᱱᱟᱜ ᱠᱚᱣᱟ, ᱥᱮ ᱡᱟᱦᱟᱸᱭ ᱟᱵᱚᱨᱮᱱ ᱛᱤᱨᱞᱟᱹ ᱠᱚ ᱢᱮᱱᱟᱜ ᱠᱚᱣᱟ ᱱᱚᱰᱮ ᱦᱚᱸ, ᱱᱩᱠᱩ ᱠᱚᱣᱟᱜ ᱢᱤᱫ ᱵᱟᱨ ᱠᱟᱛᱷᱟ ᱵᱚᱱ ᱦᱟᱛᱟᱣᱟ᱾ ᱟᱪᱪᱷᱟ ᱜᱚᱜᱚ, ᱢᱟᱥᱮ ᱟᱢᱟᱜ ᱧᱩᱛᱩᱢ ᱪᱮᱫ ᱛᱟᱢ? ᱞᱚᱠᱠᱷᱤ ᱥᱚᱨᱮᱱ᱾ ᱟᱫᱚ ᱱᱩᱭ ᱡᱟᱦᱟᱸᱭ ᱵᱟᱹᱵᱩ ᱥᱩᱥᱟᱱᱛᱚ ᱥᱚᱨᱮᱱ, ᱱᱩᱭ ᱫᱚᱢ ᱩᱨᱩᱢᱮᱭᱟ? ᱦᱮᱸ, ᱱᱩᱭ ᱫᱚ ᱟᱞᱮ ᱨᱮᱱ ᱠᱟᱱ ᱜᱮᱭᱟᱭ, ᱟᱞᱮ ᱵᱟᱠᱷᱳᱞ ᱨᱮᱱ ᱠᱟᱱ ᱜᱮᱭᱟᱭ᱾ ᱪᱤᱞᱤ ᱥᱟᱹᱜᱟᱹᱭᱟᱱᱟᱜ ᱦᱩᱭᱩᱜᱼᱟ? ᱱᱩᱭ ᱫᱚ ᱤᱧ ᱫᱚᱭ ᱢᱟᱨᱟᱝ ᱜᱚ ᱟᱹᱧᱟ᱾ ᱢᱟᱨᱟᱝ ᱜᱚ ᱟᱢᱟ᱾ ᱡᱟᱭᱦᱳᱠ, ᱟᱭᱢᱟ ᱥᱟᱨᱦᱟᱣ᱾ ᱟᱨ ᱛᱟᱯᱚᱨᱮ ᱢᱟᱥᱮ ᱜᱚᱢᱠᱮ, ᱟᱢᱟᱜ ᱩᱯᱨᱩᱢ? ᱦᱮᱸ, ᱤᱧ ᱫᱚ ᱱᱚᱣᱟ ᱡᱟᱢᱛᱷᱚ ᱟᱛᱳ ᱨᱮᱱ ᱜᱮ ᱢᱤᱫᱴᱟᱝ ᱟᱛᱳ ᱦᱚᱲ ᱠᱟᱹᱱᱟᱹᱧ᱾ ᱧᱩᱛᱩᱢ ᱛᱤᱧ ᱫᱚ ᱢᱳᱦᱚᱱ ᱪᱚᱱᱫᱨᱚ ᱢᱩᱨᱢᱩ᱾ ᱟᱭᱢᱟ ᱥᱟᱨᱦᱟᱣ ᱦᱳᱭ᱾ ᱟᱪᱪᱷᱟ, ᱱᱩᱭ ᱫᱚᱭ ᱦᱩᱭᱩᱜ ᱠᱟᱱᱟ ᱵᱚᱝᱠᱤᱢ ᱥᱚᱨᱮᱱ ᱫᱚ ᱵᱟᱦᱚᱧᱦᱟᱨᱤᱧ ᱠᱟᱱᱟᱭ, ᱟᱨ ᱥᱩᱥᱟᱱᱛᱚ ᱥᱚᱨᱮᱱ ᱫᱚ ᱠᱩᱢᱟᱹᱧ ᱠᱚᱲᱟ ᱠᱟᱱᱟᱭ᱾ ᱟᱪᱪᱷᱟ᱾ ᱢᱟᱱᱮ ᱯᱮᱲᱟ ᱥᱟᱹᱜᱟᱹᱭ᱾ ᱴᱷᱤᱠ᱾ ᱟᱫᱚ ᱚᱱᱠᱟ ᱞᱮᱠᱟᱛᱮ ᱡᱚᱠᱷᱚᱱ ᱱᱚᱜᱼᱚ ᱱᱟ ᱜᱷᱚᱴᱚᱱᱟ ᱠᱚ ᱜᱷᱚᱴᱟᱣ ᱮᱱᱟ, ᱡᱚᱠᱷᱚᱱ ᱦᱟᱸᱜ ᱟᱹᱣᱨᱤ ᱵᱚᱱ ᱟᱹᱜᱩᱭᱮᱭᱟ, ᱤᱧ ᱴᱷᱮᱡ ᱪᱟᱞᱟᱣ ᱮᱱᱟ, ᱢᱮᱱᱫᱟᱭ, "ᱛᱟᱦᱚᱞᱮ ᱡᱟᱢᱟᱭ ᱟᱹᱞᱤᱧᱟᱜ ᱛᱚ ᱵᱚᱦᱚᱜ ᱵᱟᱭ ᱠᱟᱡᱽ ᱫᱟ, ᱱᱚᱝᱠᱟ ᱚᱱᱠᱟ ᱢᱤᱫᱴᱟᱝ ᱠᱷᱚᱵᱚᱨ ᱧᱟᱢ ᱮᱱᱟ, ᱚᱥᱩᱵᱤᱫᱷᱟ ᱨᱮ ᱢᱮᱱᱟᱭᱟ᱾" ᱤᱧ ᱫᱚ, "ᱛᱟᱦᱚᱞᱮ ᱯᱩᱞᱤᱥ ᱥᱴᱮᱥᱚᱱ ᱪᱟᱞᱟᱜ ᱵᱮᱱ᱾" ᱩᱱᱠᱩ ᱠᱷᱟᱡ ᱫᱚ ᱢᱤᱫᱴᱟᱝ ᱱᱮᱴ ᱠᱚ ᱟᱲᱟᱜᱟ, ᱡᱮ ᱡᱮᱦᱮᱛᱩ ᱴᱨᱮᱱ ᱨᱮᱭᱟᱜ ᱜᱷᱚᱴᱚᱱᱟ ᱠᱟᱱᱟ, ᱢᱟᱱᱮ ᱛᱟᱦᱚᱞᱮ ᱯᱩᱞᱤᱥ ᱫᱚ ᱴᱨᱮᱱ ᱦᱟᱸᱜ ᱮ ᱪᱟᱯ ᱟᱠᱚᱣᱟ ᱥᱴᱮᱥᱚᱱ ᱨᱮ, ᱡᱮ ᱱᱩᱭ ᱱᱚᱣᱟ ᱦᱚᱲ ᱚᱠᱟ ᱡᱟᱭᱜᱟ ᱨᱮ ᱢᱮᱱᱟᱭᱟ, ᱱᱚᱝᱠᱟ ᱠᱟᱛᱮᱫ᱾ ᱟᱨ ᱟᱯᱮ ᱱᱚᱜᱼᱚᱭ ᱟᱯᱮᱭᱟᱜ ᱤᱭᱟᱹ ᱦᱟᱸᱜ ᱧᱩᱛᱩᱢ ᱪᱮᱫ ᱤᱧ ᱦᱤᱲᱤᱧ ᱠᱮᱫᱟ, ᱵᱤᱫᱩ ᱪᱟᱸᱫᱟᱱ ᱟᱨ ᱥᱟᱶᱛᱟ ᱮᱵᱷᱮᱱ᱾ ᱥᱟᱶᱛᱟ ᱮᱵᱷᱮᱱ, ᱱᱩᱠᱤᱱ ᱫᱟᱭᱤᱛᱛᱚ ᱮᱢ ᱦᱩᱭ ᱠᱟᱱᱟ, ᱱᱚᱣᱟ ᱟᱹᱰᱤ ᱜᱚᱨᱚᱵᱤᱧ ᱵᱩᱡᱽ ᱠᱮᱫᱟ ᱤᱧᱦᱚᱸ, ᱡᱮ ᱱᱚᱜᱼᱚᱭ ᱛᱮᱦᱮᱧ ᱠᱤᱱ ᱠᱟᱹᱢᱤ ᱠᱮᱫᱟ, ᱡᱟᱦᱟᱸ ᱫᱚ ᱪᱟᱸᱫᱚ ᱥᱚᱢᱟᱱ ᱠᱟᱹᱢᱤ, ᱡᱟᱦᱟᱸ ᱫᱚᱠᱚ ᱢᱮᱱᱫᱟ ᱜᱚᱡ ᱦᱚᱲ ᱵᱟᱧᱪᱟᱣ ᱟᱹᱜᱩ ᱫᱚ ᱪᱟᱸᱫᱚ ᱜᱮᱭ ᱫᱟᱲᱮᱭᱟᱜᱼᱟ᱾ ᱚᱱᱮ ᱠᱚ ᱢᱮᱱᱟ ᱵᱟᱝ, ᱟᱢᱟᱜ ᱡᱩᱫᱤ ᱢᱚᱨᱚᱱ ᱵᱟᱝ ᱛᱟᱦᱮᱱ ᱛᱟᱢᱟ, ᱪᱟᱸᱫᱚ ᱫᱚ ᱵᱟᱭ ᱜᱚᱡ ᱦᱚᱪᱚᱣᱟᱢᱟ ᱴᱩᱠᱨᱟᱹ ᱴᱩᱠᱨᱟᱹ ᱠᱟᱛᱮᱫ ᱦᱚᱸ᱾ ᱛᱟᱦᱚᱞᱮ ᱵᱤᱫᱩ ᱪᱟᱸᱫᱟᱱ ᱟᱨ ᱚᱱᱮ ᱥᱟᱶᱛᱟ ᱮᱵᱷᱮᱱ᱾ ᱥᱟᱶᱛᱟ ᱮᱵᱷᱮᱱ ᱪᱮᱱᱮᱞ ᱪᱟᱸᱫᱚ ᱥᱚᱢᱟᱱ ᱠᱤᱱ ᱠᱟᱹᱢᱤ ᱠᱮᱫᱟ᱾ ᱚᱱᱟᱛᱮ ᱟᱹᱰᱤ ᱜᱚᱨᱚᱵᱽ, ᱟᱹᱰᱤ ᱥᱟᱨᱦᱟᱣ᱾ ᱡᱟᱦᱟᱸ ᱛᱤᱥ ᱱᱚᱝᱠᱟ ᱟᱵᱚ ᱥᱟᱶᱛᱟ ᱨᱮ ᱦᱩᱭᱩᱜ ᱠᱷᱟᱱ, ᱥᱮ ᱡᱚᱛᱚ ᱥᱟᱶᱛᱟ ᱨᱮᱜᱮ ᱱᱚᱜᱼᱚ ᱱᱟ ᱠᱟᱹᱢᱤ ᱨᱮᱫᱚ ᱡᱚᱲᱟᱣ ᱛᱟᱦᱮᱱ ᱵᱮᱱ, ᱢᱟᱱᱮ ᱵᱟᱝ ᱡᱚᱲᱟᱣ ᱠᱟᱛᱮᱫ ᱫᱚ ᱟᱞᱚᱵᱮᱱ ᱛᱟᱦᱮᱱᱟ᱾ ᱴᱷᱤᱠ᱾ ᱡᱚᱲᱟᱣ ᱨᱮᱜᱮ ᱛᱟᱦᱮᱱ ᱵᱮᱱ᱾ ᱴᱷᱤᱠ᱾ ᱟᱨ ᱱᱚᱜᱼᱚᱭ ᱛᱮᱦᱮᱧ ᱟᱹᱰᱤ ᱜᱚᱨᱚᱵᱽ, ᱟᱵᱮᱱ ᱛᱮᱦᱮᱧ ᱵᱟᱞᱮ ᱪᱤᱱᱦᱟᱹᱣ ᱵᱮᱱ ᱛᱟᱦᱮᱸ ᱠᱟᱱᱟ, ᱱᱚᱣᱟ ᱜᱮ ᱟᱨᱚ ᱢᱤᱫᱴᱟᱝ ᱟᱹᱰᱤ ᱜᱚᱨᱚᱵᱽ᱾ ᱟᱵᱮᱱᱟᱜ ᱢᱮᱫᱦᱟ ᱥᱟᱞᱟᱜ ᱟᱞᱮ ᱢᱮᱫᱦᱟ ᱩᱯᱨᱩᱢ ᱵᱟᱝ ᱛᱟᱦᱮᱸ ᱠᱟᱱᱟ᱾ ᱴᱷᱤᱠ᱾ ᱟᱵᱮᱱᱟᱜ ᱢᱟᱱᱮ ᱛᱟᱲᱟᱢ ᱥᱟᱞᱟᱜ ᱨᱚᱲ ᱥᱟᱞᱟᱜ ᱟᱞᱮᱭᱟᱜ ᱢᱤᱞ ᱵᱟᱝ ᱛᱟᱦᱮᱸ ᱠᱟᱱᱟ᱾ ᱛᱮᱦᱮᱧ ᱵᱮᱱ ᱢᱤᱞ ᱤᱫᱤᱭᱮᱫᱟ, ᱱᱚᱣᱟ ᱫᱚ ᱪᱟᱸᱫᱚ ᱠᱷᱚᱡ ᱦᱚᱸ ᱢᱟᱨᱟᱝ ᱠᱟᱹᱢᱤ᱾ ᱴᱷᱤᱠ᱾ ᱟᱨ ᱱᱚᱜᱼᱚᱭ ᱱᱚᱝᱠᱟ ᱜᱮ ᱱᱚᱜᱼᱚᱭ ᱛᱮᱦᱮᱧ ᱟᱹᱰᱤ ᱜᱚᱨᱚᱵᱽ, ᱜᱚᱨᱚᱵᱽ ᱢᱟᱱᱮ ᱱᱚᱣᱟ ᱫᱚ ᱜᱚᱨᱚᱵᱽ, ᱱᱚᱜᱼᱚᱭ ᱡᱮ ᱟᱵᱮᱱ ᱟᱵᱮᱱᱟᱜ ᱠᱟᱹᱢᱤ ᱵᱟᱹᱜᱤ ᱠᱟᱛᱮᱫ ᱱᱚᱰᱮ ᱫᱚ ᱠᱳᱱᱳ 1 ᱴᱟᱠᱟ ᱦᱚᱸ ᱛᱚ ᱵᱟᱵᱮᱱ ᱧᱟᱢ ᱮᱫᱟ, ᱟᱞᱮ ᱯᱟᱦᱴᱟ ᱠᱷᱚᱡ ᱫᱚ ᱵᱟᱞᱮ ᱮᱢᱟᱵᱮᱱ ᱠᱟᱱᱟ᱾ ᱴᱷᱤᱠ᱾ ᱟᱹᱜᱩ ᱠᱟᱛᱮᱫ ᱱᱚᱜᱼᱚᱭ ᱢᱤᱫ ᱵᱟᱨ ᱠᱟᱯ ᱪᱟ ᱟᱨ ᱵᱟᱨᱭᱟ ᱵᱤᱥᱠᱩᱴ ᱞᱮ ᱢᱟᱹᱨ ᱦᱚᱪᱚ ᱠᱮᱫ ᱵᱮᱱᱟ᱾ ᱮᱠᱟᱞ, ᱮᱠᱟᱞ᱾ ᱱᱚᱣᱟ ᱛᱮᱫᱚ ᱚᱠᱚᱭ ᱪᱮᱫ ᱮ ᱠᱟᱹᱢᱤᱭᱟᱢᱟ? ᱴᱷᱤᱠ᱾ ᱚᱱᱟᱛᱮ ᱢᱮᱱᱟ, ᱡᱟᱦᱟᱸ ᱛᱤᱱᱟᱹᱜ ᱤᱭᱩᱴᱩᱵᱽ ᱪᱮᱱᱮᱞ ᱱᱚᱝᱠᱟ ᱢᱮᱱᱟᱜ ᱵᱚᱱᱟ, ᱡᱟᱦᱟᱸᱭ ᱠᱚ ᱚᱱᱟ ᱫᱤᱥᱚᱢ ᱥᱟᱸᱜᱷᱟᱨᱤᱭᱟᱹ ᱱᱚᱜᱼᱚᱭ ᱵᱚᱱ ᱥᱟᱸᱜᱷᱟᱭᱮᱫᱟ, ᱠᱟᱛᱷᱟ ᱠᱚᱵᱚᱱ ᱥᱟᱸᱜᱷᱟᱨ ᱮᱫᱟ, ᱴᱷᱤᱠ᱾ ᱥᱚᱝᱜᱨᱚᱦᱚᱭᱮᱫᱟ, ᱵᱤᱯᱚᱫ ᱠᱷᱚᱡ ᱵᱚᱱ ᱵᱟᱧᱪᱟᱣᱮᱫ ᱠᱚᱣᱟ, ᱱᱚᱣᱟ ᱠᱟᱹᱢᱤ ᱨᱮᱫᱚ ᱡᱩᱜᱽ ᱡᱩᱜᱽ ᱡᱤᱭᱟᱹᱲ ᱛᱟᱦᱮᱱ ᱛᱟᱵᱚᱱ ᱯᱮ, ᱟᱹᱰᱤ ᱫᱤᱱ ᱯᱮ ᱵᱟᱧᱪᱟᱣ ᱠᱚᱜ ᱢᱟ᱾ ᱡᱚᱦᱟᱨ ᱜᱮ᱾ ᱛᱚ ᱥᱟᱱᱟᱢ ᱫᱤᱥᱚᱢ ᱦᱚᱲ ᱟᱭᱢᱟ ᱥᱟᱨᱦᱟᱣ᱾ ᱛᱚ ᱢᱟᱥᱮ ᱫᱟᱫᱟ ᱛᱟᱠᱚ ᱵᱚᱭᱦᱟ ᱠᱚ, ᱱᱩᱭ ᱵᱟᱹᱵᱩ ᱫᱚ ᱟᱯᱮ ᱟᱹᱛᱩ ᱨᱮᱱ ᱠᱟᱱ ᱜᱮᱭᱟᱭ ᱛᱚ? ᱱᱩᱭ ᱫᱚ ᱟᱞᱮ ᱟᱹᱛᱩ ᱨᱮᱱ ᱠᱟᱱ ᱜᱮᱭᱟᱭ᱾ ᱟᱯᱮ ᱟᱹᱛᱩ ᱨᱮᱱ ᱠᱟᱱ ᱜᱮᱭᱟᱭ᱾ ᱦᱮᱸ᱾ ᱴᱷᱤᱠ ᱜᱮᱭᱟ, ᱪᱚᱞᱚ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱜᱼᱟ ᱵᱚᱱ ᱛᱮᱦᱮᱧ ᱡᱟᱦᱟᱸ ᱞᱮᱠᱟ ᱠᱟᱛᱷᱟᱭ ᱞᱟᱹᱭ ᱠᱮᱜᱼᱟ, ᱟᱡ ᱵᱟᱵᱟ ᱡᱟᱦᱟᱸ ᱠᱟᱛᱷᱟᱭ ᱞᱟᱹᱭ ᱠᱮᱜᱼᱟ ᱥᱮ ᱟᱠᱚ ᱚᱲᱟᱜ ᱨᱮᱱ ᱦᱚᱲ ᱡᱟᱦᱟᱸ ᱠᱟᱛᱷᱟ ᱠᱚ ᱞᱟᱹᱭ ᱠᱮᱜᱼᱟ, ᱵᱩᱡᱷᱟᱹᱣ ᱠᱮᱜᱼᱟ ᱵᱚᱱ ᱡᱮ ᱟᱠᱚ ᱨᱮᱱ ᱠᱟᱱ ᱜᱮᱭᱟᱭ ᱟᱨ ᱥᱚᱴᱷᱤᱠ ᱡᱟᱭᱜᱟ ᱨᱮᱜᱮ ᱵᱚᱱ ᱟᱹᱜᱩ ᱫᱟᱲᱮ ᱠᱟᱣᱫᱮᱭᱟ᱾ ᱟᱨ ᱥᱟᱹᱨᱤᱜᱮ ᱵᱟᱨᱦᱮ ᱫᱤᱥᱚᱢ ᱨᱮᱱᱟᱜ ᱡᱟᱦᱟᱸ ᱠᱟᱛᱷᱟ ᱜᱚᱢᱠᱮᱭ ᱞᱟᱹᱭ ᱠᱮᱜᱼᱟ, ᱟᱵᱚ ᱫᱚ ᱢᱤᱫ ᱞᱮᱠᱟ ᱡᱟᱦᱟᱸ ᱵᱚᱱ ᱪᱟᱞᱟᱜ ᱠᱟᱱᱟ, ᱢᱟᱱᱮ ᱡᱩᱫᱤ ᱤᱧ ᱮᱠᱡᱟᱢᱯᱮᱞ ᱤᱧ ᱞᱟᱹᱭᱟ, ᱢᱤᱫᱴᱮᱱ ᱵᱟᱹᱵᱩᱭ ᱞᱟᱹᱭ ᱟᱵᱚᱱᱟ, "ᱵᱟᱵᱟ, ᱤᱧ ᱫᱩᱧ ᱪᱟᱞᱟᱣ ᱠᱟᱱᱟ ᱡᱷᱟᱲᱠᱷᱚᱸᱰ ᱨᱮ", ᱢᱮᱱᱠᱷᱟᱱ ᱟᱭᱟᱜ ᱫᱩᱠ ᱜᱷᱚᱴᱚᱱᱟ ᱜᱷᱚᱴᱟᱣ ᱟᱠᱟᱱᱟ ᱳᱭᱮᱥᱴ ᱵᱮᱝᱜᱚᱞ ᱨᱮ᱾ ᱚᱱᱠᱟᱜᱮ ᱡᱟᱦᱟᱸᱭ ᱞᱟᱹᱭ ᱦᱚᱴᱚ ᱟᱠᱟᱫ ᱠᱚᱣᱟᱭ ᱡᱮ ᱤᱧ ᱫᱩᱧ ᱪᱟᱞᱟᱜ ᱠᱟᱱᱟ ᱛᱟᱢᱤᱞᱱᱟᱲᱩ, ᱢᱮᱱᱠᱷᱟᱱ ᱜᱷᱚᱴᱚᱱᱟ ᱜᱷᱚᱴᱟᱣ ᱠᱟᱱᱟ ᱛᱮᱞᱮᱝᱜᱟᱱᱟ ᱨᱮ᱾ ᱢᱮᱱᱠᱷᱟᱱ ᱱᱩᱭᱮᱢ ᱧᱟᱢᱮᱭᱟ ᱪᱮᱠᱟᱛᱮ? ᱟᱨ ᱱᱤᱛᱚᱜ ᱡᱟᱦᱟᱸ ᱞᱮᱠᱟ ᱟᱵᱚ ᱡᱟᱦᱟᱸᱭ ᱟᱹᱥᱩᱞ ᱡᱤᱭᱟᱹᱞᱤ ᱠᱚ ᱢᱮᱱᱟᱜ ᱠᱚ ᱛᱟᱵᱚᱱᱟ ᱥᱮ, ᱩᱱᱠᱩᱣᱟᱜ ᱨᱚᱲ ᱟᱲᱟᱝ ᱫᱚ ᱵᱟᱵᱚᱱ ᱵᱩᱡᱟ᱾ ᱪᱮᱫᱟᱜ ᱵᱚᱱ ᱵᱩᱡᱟ? ᱠᱟᱨᱚᱱ ᱩᱱᱠᱩ ᱫᱚ ᱢᱤᱫ ᱨᱚᱠᱚᱢ ᱡᱤᱭᱟᱹᱞᱤ ᱠᱟᱱᱟ ᱠᱚ, ᱩᱱᱠᱩᱣᱟᱜ ᱵᱷᱟᱥᱟ ᱵᱷᱮᱜᱟᱨ ᱜᱮᱭᱟ, ᱩᱱᱠᱩᱣᱟᱜ ᱠᱟᱞᱪᱟᱨ ᱵᱷᱮᱜᱟᱨ ᱜᱮᱭᱟ᱾ ᱚᱱᱠᱟᱜᱮ ᱟᱵᱚ ᱢᱟᱹᱱᱢᱤ ᱞᱮᱠᱟ ᱠᱚ ᱧᱮᱞᱚᱜ ᱠᱟᱱ ᱨᱮᱦᱚᱸ, ᱡᱟᱦᱟᱸᱭ ᱵᱟᱨᱦᱮ ᱫᱤᱥᱚᱢ ᱨᱮ ᱢᱮᱱᱟᱜ ᱠᱚ, ᱵᱟᱝ ᱫᱚ ᱩᱱᱠᱩᱣᱟᱜ ᱞᱮᱝᱜᱩᱭᱮᱡᱽ ᱮᱢ ᱵᱩᱡᱽ, ᱵᱟᱝ ᱫᱚ ᱩᱱᱠᱩᱣᱟᱜ ᱡᱟᱦᱟᱱᱟᱜ ᱚᱱᱛᱚᱨ ᱡᱟᱯᱟᱜ ᱠᱟᱛᱷᱟ ᱢᱚᱱᱮᱢ ᱵᱩᱡᱽ ᱛᱟᱠᱚ, ᱵᱟᱝ ᱫᱚ ᱟᱢ ᱠᱚ ᱟᱯᱱᱟᱨᱮᱫ ᱢᱮ, ᱵᱟᱝ ᱫᱚᱠᱚ ᱨᱟᱹᱜᱤᱭᱟᱢ ᱠᱟᱱ᱾ ᱢᱤᱫ ᱞᱮᱠᱟ ᱡᱟᱦᱟᱸ ᱡᱟᱭᱜᱟ ᱨᱮᱵᱚᱱ ᱪᱟᱞᱟᱜ ᱠᱟᱱᱟ, ᱚᱱᱟ ᱫᱚ ᱢᱟᱱᱮ ᱜᱩᱡᱩᱜ ᱫᱤᱥᱚᱢ ᱠᱟᱱᱟ ᱢᱮᱱᱛᱮ ᱜᱮ ᱟᱵᱚ ᱵᱚᱱ ᱢᱮᱱ ᱫᱟᱲᱮᱭᱟᱜᱼᱟ᱾ ᱡᱟᱦᱟᱸᱭ ᱫᱚ ᱡᱟᱦᱟᱸ ᱡᱟᱭᱜᱟ ᱨᱮ ᱪᱟᱞᱟᱜᱼᱟ, ᱚᱱᱟ ᱞᱟᱹᱜᱤᱫ ᱟᱡ ᱴᱷᱮᱡ ᱚᱱᱟ ᱫᱚᱠᱠᱷᱚᱛᱟ ᱦᱩᱭᱩᱜ ᱫᱚᱨᱠᱟᱨ᱾ ᱚᱱᱮ ᱡᱟᱦᱟᱸ ᱞᱮᱠᱟ ᱥᱟᱶᱛᱟ ᱮᱵᱷᱮᱱ ᱞᱟᱹᱭᱟ, ᱡᱩᱫᱤ ᱡᱟᱦᱟᱸᱭ ᱟᱨᱢᱤᱢ ᱛᱤᱸᱜᱩ ᱠᱟᱭᱟ ᱵᱚᱰᱟᱨ ᱨᱮ, ᱩᱱᱤ ᱫᱚ ᱚᱱᱟ ᱨᱮᱱᱟᱜ ᱴᱨᱮᱱᱤᱝ ᱟᱠᱟᱱᱟ᱾ ᱢᱮᱱᱠᱷᱟᱱ ᱟᱢ ᱫᱚ ᱚᱱᱟ ᱨᱚᱲ ᱵᱟᱢ ᱵᱟᱲᱟᱭᱟ, ᱚᱱᱟ ᱠᱚᱱᱯᱷᱤᱰᱮᱱᱥ ᱵᱟᱹᱱᱩᱜ ᱛᱟᱢᱟ, ᱵᱟᱢ ᱫᱟᱬᱟ ᱫᱟᱲᱮᱭᱟᱜᱼᱟ᱾ ᱠᱩᱞᱤ ᱠᱟᱫᱮᱭᱟ ᱵᱚᱱ ᱥᱩᱥᱟᱱᱛᱚ ᱥᱚᱨᱮᱱ, ᱩᱱᱤ ᱵᱟᱭ ᱞᱟᱹᱭ ᱫᱟᱲᱮᱭᱟᱜ ᱠᱟᱱᱟ ᱟᱭᱟᱜ ᱡᱮᱞᱟ ᱚᱠᱟ ᱠᱟᱱ ᱛᱟᱭᱟ, ᱵᱟᱭ ᱞᱟᱹᱭ ᱫᱟᱲᱮᱭᱟᱜ ᱠᱟᱱᱟ ᱟᱭᱟᱜ ᱥᱴᱮᱴ ᱚᱠᱟ ᱠᱟᱱ ᱛᱟᱭᱟ, ᱵᱟᱝ ᱫᱚ ᱯᱟᱞᱮᱱ ᱵᱚᱦᱚᱜ ᱨᱮ ᱟᱜᱷᱟᱛ ᱟᱠᱟᱱ ᱛᱮ, ᱵᱟᱝ ᱫᱚ ᱪᱮᱫ ᱠᱟᱨᱚᱱ ᱛᱮ, ᱚᱱᱟ ᱫᱚ ᱥᱟᱶᱛᱟ ᱮᱵᱷᱮᱱ ᱦᱚᱸ ᱵᱟᱭ ᱵᱟᱲᱟᱭᱟ᱾ ᱛᱚ ᱡᱟᱦᱟᱸ ᱞᱮᱠᱟ ᱰᱟᱠᱛᱟᱨ ᱨᱤᱯᱳᱨᱴ ᱠᱟᱱᱟ, ᱡᱟᱦᱟᱸ ᱚᱸᱰᱮ ᱵᱟᱞᱠᱟ ᱢᱩᱨᱢᱩ ᱜᱚᱢᱠᱮ ᱞᱟᱹᱭ ᱟᱠᱟᱫ ᱜᱮᱭᱟ, ᱤᱱᱴᱟᱨᱱᱟᱞ ᱡᱟᱦᱟᱸ ᱛᱤᱱᱟᱹᱜ ᱥᱚᱢᱚᱥᱥᱟ ᱠᱟᱱᱟ, ᱚᱱᱟ ᱠᱚᱫᱚ ᱪᱮᱫ ᱦᱚᱸ ᱵᱟᱹᱱᱩᱜᱼᱟ, ᱢᱮᱱᱠᱷᱟᱱ ᱵᱟᱦᱨᱮ ᱟᱣᱩᱴᱥᱟᱭᱤᱰ ᱡᱟᱦᱟᱸ ᱜᱮᱫ ᱟᱠᱟᱱᱟᱭ, ᱚᱱᱟ ᱠᱚ ᱥᱤᱞᱟᱹᱭ ᱟᱠᱟᱫ ᱛᱟᱭᱟ᱾ ᱟᱨ ᱚᱱᱟ ᱞᱮᱠᱟᱛᱮ ᱴᱨᱤᱴᱢᱮᱱᱴ ᱪᱟᱞᱟᱜ ᱠᱟᱱᱟ᱾ ᱯᱷᱟᱥᱴ ᱡᱟᱦᱟᱸ ᱰᱨᱮᱥᱤᱝ ᱫᱚ ᱦᱩᱭ ᱟᱠᱟᱱᱟ, ᱮᱨᱯᱚᱨ ᱟᱨᱚ ᱢᱤᱫ ᱵᱟᱨ ᱫᱷᱟᱣ ᱰᱨᱮᱥᱤᱝ ᱠᱚᱨᱟᱣ ᱞᱟᱜᱟᱜᱼᱟ᱾ ᱢᱮᱱᱠᱷᱟᱱ ᱥᱟᱶᱛᱟ ᱮᱵᱷᱮᱱ ᱦᱚᱨ ᱰᱟᱦᱟᱨ ᱨᱮ ᱪᱟᱞᱟᱜ ᱚᱠᱛᱚ ᱟᱹᱰᱤ ᱜᱟᱱ ᱜᱮ ᱥᱚᱢᱚᱥᱥᱟ ᱨᱮᱫᱚᱭ ᱧᱩᱨ ᱞᱮᱱ ᱜᱮᱭᱟ᱾ ᱮᱱᱛᱮ ᱨᱮᱦᱚᱸ ᱚᱱᱮ ᱵᱚᱱ ᱞᱟᱹᱭ ᱠᱮᱜᱼᱟ, ᱜᱚᱢᱠᱮ ᱡᱟᱦᱟᱸ ᱞᱮᱠᱟᱭ ᱞᱟᱹᱭ ᱠᱮᱫ, ᱡᱟᱦᱟᱸ ᱥᱟᱶᱛᱟ ᱞᱟᱹᱜᱤᱫ, ᱥᱚᱢᱟᱡᱽ ᱞᱟᱹᱜᱤᱫ ᱡᱟᱦᱟᱸᱭᱟᱜ ᱫᱩᱞᱟᱹᱲ ᱛᱟᱦᱮᱱ ᱛᱟᱭᱟ, ᱩᱱᱤ ᱫᱚ ᱠᱤᱱᱛᱩ ᱥᱟᱶᱛᱟ ᱥᱚᱢᱟᱡᱽ ᱠᱟᱹᱢᱤ ᱞᱟᱹᱜᱤᱫ ᱫᱚ ᱚᱴᱳᱢᱮᱴᱤᱠ ᱮ ᱜᱚᱦᱚᱲ ᱥᱮᱱᱚᱜᱼᱟ, ᱚᱠᱚᱭ ᱦᱚᱸ ᱵᱷᱮᱡᱟᱭ ᱫᱚ ᱵᱟᱝ ᱞᱟᱜᱟᱜᱼᱟ᱾ ᱟᱫᱚ ᱚᱱᱟ ᱠᱟᱨᱚᱱ ᱛᱮᱜᱮ ᱱᱚᱰᱮ ᱠᱟᱹᱴᱤᱡ ᱦᱤᱡᱩᱜ ᱤᱧ ᱢᱮᱛᱟᱭᱟ, ᱡᱟᱦᱟᱸᱭ ᱟᱵᱚᱨᱮᱱ ᱠᱮᱢᱮᱨᱟ ᱯᱟᱨᱥᱚᱱ ᱠᱟᱱᱛᱚ ᱦᱮᱢᱵᱨᱚᱢ ᱜᱚᱢᱠᱮ, ᱠᱟᱹᱴᱤᱡ ᱥᱟᱢᱟᱝ ᱞᱟᱹᱜᱤᱫ᱾ ᱜᱚᱢᱠᱮ, ᱠᱟᱹᱴᱤᱡ ᱵᱮᱱ ᱦᱤᱡᱩᱜᱼᱟ᱾ ᱛᱚ ᱫᱤᱥᱚᱢ ᱦᱚᱲ ᱵᱚᱱ ᱧᱮᱞᱮᱜᱼᱟ, ᱱᱩᱭ ᱜᱮ ᱦᱟᱸᱜ ᱟᱵᱚᱨᱮᱱ ᱠᱮᱢᱮᱨᱟ ᱯᱟᱨᱥᱚᱱ ᱡᱟᱦᱟᱸᱭ ᱠᱟᱱᱛᱚ ᱦᱮᱢᱵᱨᱚᱢ ᱜᱚᱢᱠᱮ, ᱡᱟᱦᱟᱸ ᱫᱚ ᱥᱚᱵ ᱥᱚᱢᱚᱭ ᱟᱹᱞᱤᱧ ᱢᱤᱫ ᱠᱩᱠᱤ ᱨᱮᱱ ᱜᱤᱫᱽᱨᱟᱹ ᱞᱮᱠᱟ, ᱢᱤᱫ ᱞᱟᱡ ᱨᱮᱱ ᱜᱤᱫᱽᱨᱟᱹ ᱞᱮᱠᱟ, ᱥᱚᱢᱟᱱ ᱛᱮ ᱟᱹᱞᱤᱧ ᱢᱤᱫ ᱡᱟᱭᱜᱟ ᱨᱮᱞᱤᱧ ᱛᱟᱦᱮᱱᱟ ᱟᱨ ᱱᱚᱣᱟ ᱠᱚᱞᱤᱧ ᱠᱟᱹᱢᱤᱭᱟ᱾ ᱟᱨ ᱵᱚᱱ ᱧᱮᱞ ᱟᱠᱟᱫ ᱡᱟᱦᱟᱸᱛᱮ ᱟᱨᱚ ᱥᱟᱶᱛᱟ ᱮᱵᱷᱮᱱ ᱟᱨᱚ ᱡᱟᱦᱟᱸᱭ ᱴᱤᱢ ᱠᱚ ᱢᱮᱱᱟᱜ ᱠᱚᱣᱟ, ᱵᱤᱫᱩ ᱪᱟᱸᱫᱟᱱ ᱤᱭᱩᱴᱩᱵᱽ ᱪᱮᱱᱮᱞ, ᱚᱱᱟ ᱥᱟᱶᱛᱮ ᱟᱨᱚ ᱡᱟᱦᱟᱸᱭ ᱚᱱᱠᱟᱱ ᱠᱚ ᱢᱮᱱᱟᱜ ᱠᱚᱣᱟ, ᱟᱹᱰᱤ ᱜᱟᱱ ᱠᱟᱹᱢᱤ ᱵᱚᱱ ᱩᱫᱽᱫᱷᱟᱹᱨ ᱟᱠᱟᱫᱟ, ᱡᱟᱦᱟᱸ ᱫᱚ ᱨᱟᱡᱚᱥᱛᱷᱟᱱ ᱠᱷᱚᱱ ᱢᱤᱫᱴᱮᱱ ᱛᱤᱨᱞᱟᱹ ᱟᱨ ᱵᱟᱨᱭᱟ ᱜᱤᱫᱽᱨᱟᱹ ᱵᱚᱱ ᱩᱫᱽᱫᱷᱟᱹᱨ ᱟᱠᱟᱫ ᱠᱤᱱᱟᱹ, ᱥᱟᱶᱛᱮ ᱡᱟᱦᱟᱸᱭ ᱨᱳᱜᱽ ᱟᱡᱟᱨ ᱨᱮᱠᱚ ᱧᱩᱨ ᱟᱠᱟᱱ ᱦᱟᱥᱟᱯᱟᱲ ᱨᱮ ᱢᱤᱫᱴᱮᱱ ᱢᱟᱹᱡᱷᱤ ᱵᱟᱵᱟ ᱵᱚᱱ ᱩᱫᱽᱫᱷᱟᱹᱨ ᱟᱠᱟᱫᱮᱭᱟ, ᱚᱱᱟ ᱯᱚᱨᱮ ᱯᱩᱴᱠᱟᱹᱰᱤ ᱨᱮ ᱡᱟᱦᱟᱸ ᱱᱚᱝᱠᱟᱱᱟᱜ ᱢᱟᱨᱟᱝ ᱮᱠᱥᱤᱰᱮᱱᱴ ᱦᱩᱭ ᱟᱠᱟᱱ, ᱱᱚᱣᱟ ᱠᱚᱵᱚᱱ ᱩᱫᱽᱫᱷᱟᱹᱨ ᱟᱠᱟᱫᱟ᱾ ᱢᱮᱱᱠᱷᱟᱱ ᱥᱟᱶᱛᱟ ᱞᱟᱹᱜᱤᱫ, ᱥᱚᱢᱟᱡᱽ ᱞᱟᱹᱜᱤᱫ ᱡᱩᱫᱤ ᱱᱚᱝᱠᱟᱱᱟᱜ ᱫᱩᱞᱟᱹᱲ ᱡᱟᱦᱟᱸᱭ ᱛᱟᱦᱮᱱ ᱛᱟᱭᱟ, ᱩᱱᱤᱜᱮ ᱩᱫᱽᱫᱷᱟᱹᱨ ᱫᱟᱲᱮᱭᱟᱠᱚᱣᱟ ᱥᱮ ᱩᱱᱤᱜᱮ ᱱᱚᱝᱠᱟᱱᱟᱜ ᱠᱟᱹᱢᱤ ᱞᱟᱹᱜᱤᱫ ᱧᱤᱨ ᱥᱩᱨᱩᱜᱼᱟ᱾ ᱠᱟᱨᱚᱱ ᱵᱟᱲᱟᱭ ᱜᱮᱭᱟᱵᱚᱱ, ᱥᱟᱶᱛᱟ ᱮᱵᱷᱮᱱ ᱨᱮᱱ ᱡᱟᱦᱟᱸ ᱡᱟᱱᱟᱢ ᱟᱯᱟᱛ ᱟᱨ ᱡᱟᱱᱟᱢ ᱮᱸᱜᱟᱛ ᱠᱟᱱᱟ ᱠᱤᱱ, ᱵᱟᱱᱟ ᱦᱚᱲ ᱜᱮ ᱯᱮᱨᱟᱞᱟᱭᱥᱤᱥ ᱜᱮᱭᱟ ᱠᱤᱱ᱾ ᱠᱩᱴᱩᱢ ᱩᱰᱩᱝ ᱟᱨ ᱠᱩᱴᱩᱢ ᱠᱷᱚᱲ ᱛᱮᱦᱮᱧ ᱜᱟᱯᱟ ᱢᱚᱴᱟᱢᱩᱴᱤ ᱠᱤᱱ ᱫᱟᱬᱟᱱ ᱠᱟᱱᱟ᱾ ᱢᱮᱱᱠᱷᱟᱱ ᱤᱧᱟᱹᱜ ᱚᱲᱟᱜ ᱨᱮᱜᱮ ᱚᱱᱠᱟᱱᱟᱜ ᱫᱩᱠ, ᱟᱨ ᱤᱧ ᱵᱟᱨᱦᱮ ᱨᱮᱱ ᱜᱤᱫᱽᱨᱟᱹ ᱞᱟᱹᱜᱤᱫ ᱪᱮᱠᱟᱛᱤᱧ ᱫᱩᱠᱩᱜᱼᱟ? ᱢᱮᱱᱠᱷᱟᱱ ᱚᱱᱟ ᱤᱧ ᱵᱩᱡᱽ ᱟᱠᱟᱫᱼᱟ ᱡᱮ ᱤᱧ ᱨᱮᱱ ᱚᱲᱟᱜ ᱡᱟᱦᱟᱸ ᱞᱮᱠᱟ ᱫᱩᱠ ᱟᱠᱟᱱ ᱛᱤᱧᱟᱹ ᱥᱮ, ᱤᱧᱟᱹᱜ ᱥᱚᱢᱟᱡᱽ ᱦᱚᱸ ᱚᱱᱠᱟ ᱫᱩᱠ ᱨᱮ ᱢᱮᱱᱟᱜᱼᱟ᱾ ᱟᱨ ᱚᱲᱟᱜ ᱨᱮᱱᱟᱜ ᱡᱟᱦᱟᱸ ᱫᱩᱠ ᱠᱟᱱᱟ, ᱥᱚᱢᱟᱡᱽ ᱦᱚᱸ ᱤᱧᱟᱹᱜ ᱫᱩᱠ ᱠᱟᱱ ᱞᱮᱠᱟᱜᱤᱧ ᱢᱚᱱᱮᱭᱮᱫᱼᱟ᱾ ᱚᱱᱟ ᱠᱟᱨᱚᱱ ᱛᱮ ᱱᱚᱝᱠᱟᱱᱟᱜ ᱠᱟᱹᱢᱤ ᱞᱟᱹᱜᱤᱫ ᱛᱟᱨᱥᱮᱜ ᱠᱟᱱ ᱛᱤᱧᱟᱹ᱾ ᱟᱨ ᱥᱟᱹᱨᱤ ᱠᱟᱛᱷᱟᱭ ᱞᱟᱹᱭ ᱟᱠᱟᱫᱼᱟ ᱜᱚᱢᱠᱮ, ᱱᱚᱸᱰᱮ ᱫᱚ ᱠᱤᱱᱛᱩ ᱡᱟᱦᱟᱸ ᱵᱤᱥᱠᱩᱴ ᱟᱨ ᱪᱟ ᱜᱮᱞᱮ ᱧᱩ ᱟᱠᱟᱫᱼᱟ, ᱵᱟᱹᱠᱤ ᱚᱱᱠᱟᱱᱟᱜ ᱫᱚ ᱠᱳᱭ ᱯᱚᱭᱥᱟ ᱯᱟᱹᱛᱤ ᱵᱟᱹᱱᱩᱜᱼᱟ ᱡᱮ ᱱᱚᱣᱟ ᱫᱚ ᱢᱤᱰᱤᱭᱟ ᱵᱟᱠᱷᱨᱟ ᱠᱟᱱᱟ ᱢᱮᱱᱛᱮ᱾ ᱛᱚ ᱡᱟᱭᱦᱳᱠ, ᱛᱮᱦᱮᱧᱟᱜ ᱡᱟᱦᱟᱸ ᱱᱚᱣᱟ ᱠᱚ ᱠᱟᱹᱢᱤ ᱠᱟᱱᱟ, ᱱᱚᱣᱟ ᱫᱚ ᱢᱮᱱ ᱜᱟᱱᱚᱜᱼᱟ ᱡᱟᱦᱟᱸ ᱜᱚᱢᱠᱮ ᱠᱚ ᱥᱮ ᱡᱟᱦᱟᱸ ᱞᱮᱠᱟ ᱵᱚᱱ ᱧᱟᱢ ᱠᱟᱫᱮ ᱥᱮ ᱡᱟᱦᱟᱸᱭ ᱠᱚ ᱠᱟᱹᱢᱤ ᱞᱟᱹᱜᱤᱫ ᱠᱚ ᱤᱱᱵᱷᱚᱞᱵᱷ ᱮᱱ ᱱᱚᱣᱟ ᱨᱮ, ᱩᱱᱠᱩ ᱫᱚ ᱵᱚᱸᱜᱟ ᱵᱟᱝ ᱢᱮᱱ ᱜᱟᱱᱚᱜ ᱨᱮᱦᱚᱸ, ᱢᱮᱱᱠᱷᱟᱱ ᱵᱚᱸᱜᱟ ᱵᱟᱨᱟᱵᱟᱹᱨᱤ ᱞᱮᱠᱟᱱᱟᱜ ᱠᱟᱹᱢᱤ ᱠᱟᱱ ᱜᱮᱭᱟ᱾ ᱟᱨ ᱥᱟᱱᱟᱢ ᱦᱚᱲᱟᱜ ᱫᱤᱥ ᱨᱮ ᱦᱩᱫᱤᱥ ᱨᱮ ᱱᱚᱝᱠᱟᱱᱟᱜ ᱜᱮ ᱟᱵᱚᱣᱟᱜ ᱢᱟᱭᱤᱱᱰ ᱥᱮᱴᱟᱯ ᱦᱩᱭᱩᱜ ᱫᱚᱨᱠᱟᱨ᱾ ᱛᱟᱦᱚᱞᱮ ᱠᱷᱟᱱ ᱜᱮ ᱟᱵᱚ ᱱᱚᱝᱠᱟᱱᱟᱜ ᱠᱟᱹᱢᱤ ᱨᱮᱵᱚᱱ ᱥᱟᱠᱥᱮᱥᱚᱜᱼᱟ᱾ ᱟᱨ ᱡᱟᱦᱟᱸ ᱞᱮᱠᱟ ᱠᱟᱹᱴᱤᱡ ᱥᱟᱶᱛᱟ ᱮᱵᱷᱮᱱᱮ ᱞᱟᱹᱭᱟ, ᱡᱟᱦᱟᱸ ᱮᱭᱟᱨᱯᱳᱨᱴ ᱨᱮ ᱦᱤᱡᱩᱜ ᱠᱟᱱ ᱛᱟᱦᱮᱸᱫ, ᱟᱹᱞᱤᱧ ᱦᱚᱸ ᱵᱟᱹᱞᱤᱧ ᱵᱟᱲᱟᱭᱟ, ᱡᱟᱦᱟᱸ ᱟᱡ ᱴᱨᱮᱱ ᱠᱷᱚᱱ ᱠᱚ ᱞᱮᱵᱮᱫ ᱧᱩᱨ ᱠᱟᱫᱮᱭᱟ, ᱚᱱᱟ ᱨᱤᱯᱳᱨᱴ ᱫᱚ ᱟᱹᱞᱤᱧ ᱦᱚᱸ ᱵᱟᱹᱞᱤᱧ ᱵᱟᱲᱟᱭᱟ ᱡᱮ ᱚᱱᱟ ᱦᱚᱸ ᱡᱟᱦᱟᱸ ᱯᱮᱠᱥᱤᱥᱤᱭᱟ ᱨᱮ ᱚᱞ ᱢᱮᱱᱟᱜᱼᱟ᱾ ᱡᱚᱠᱷᱚᱱ ᱦᱟᱭᱫᱨᱟᱵᱟᱫᱽ ᱨᱮ ᱢᱮᱱᱟᱜ ᱞᱤᱧᱟ, ᱚᱞᱨᱮᱰᱤ ᱠᱚ ᱪᱮᱠᱟᱯ ᱟᱠᱟᱫ ᱞᱮᱭᱟ᱾ ᱡᱟᱦᱟᱸ ᱯᱷᱞᱟᱭᱤᱴ ᱫᱮᱡᱚᱜ ᱞᱟᱦᱟ, ᱴᱮᱠᱟᱯ ᱞᱟᱦᱟᱨᱮ ᱡᱟᱦᱟᱸ ᱤᱭᱟᱹ ᱠᱚ ᱦᱩᱭᱩᱜᱼᱟ, ᱵᱳᱨᱰᱤᱝ ᱯᱟᱥ ᱠᱚ ᱦᱩᱭᱩᱜᱼᱟ, ᱩᱱ ᱥᱚᱢᱚᱭ ᱠᱚ ᱢᱮᱛᱟ ᱞᱮ ᱠᱟᱱᱟ, "ᱱᱩᱭ ᱢᱟᱠᱚ ᱫᱟᱞ ᱟᱠᱟᱫᱮ, ᱥᱮ ᱟᱵᱮᱱ ᱜᱮᱵᱮᱱ ᱫᱟᱞ ᱟᱠᱟᱫᱮ, ᱥᱮ ᱚᱠᱟᱛᱮ ᱵᱮᱱ ᱤᱫᱤᱭᱮ ᱠᱟᱱᱟ?" ᱱᱚᱝᱠᱟᱱᱟᱜ ᱵᱚᱦᱩ ᱠᱚ ᱡᱟᱹᱨᱤᱭᱮᱫ ᱞᱤᱧᱟ᱾ ᱢᱮᱱᱠᱷᱟᱱ ᱡᱟᱦᱟᱸ ᱞᱮᱠᱟᱛᱮ ᱟᱹᱞᱤᱧ ᱠᱤᱪᱷᱩ ᱜᱟᱱ ᱞᱮᱝᱜᱩᱭᱮᱡᱽ ᱞᱤᱧ ᱵᱩᱡᱽ ᱨᱮᱦᱚᱸ, ᱢᱟᱱᱮ ᱥᱚᱢᱯᱩᱨᱱᱚ ᱵᱟᱹᱞᱤᱧ ᱵᱩᱡᱽ ᱨᱮᱦᱚᱸ, ᱢᱮᱱᱠᱷᱟᱱ ᱟᱹᱞᱤᱧ ᱵᱩᱡᱷᱟᱹᱣ ᱫᱟᱲᱮᱭᱟᱫ ᱠᱚᱣᱟ ᱡᱮ ᱵᱟᱝ, ᱱᱩᱭ ᱫᱚ ᱟᱞᱮᱨᱮᱱ ᱠᱟᱱᱟᱭ, ᱠᱟᱹᱢᱤ ᱡᱚᱝ ᱮ ᱦᱮᱡ ᱞᱮᱱᱟ ᱱᱟᱞᱦᱟ ᱛᱩᱢᱟᱹᱞ, ᱟᱨ ᱡᱟᱦᱟᱸ ᱞᱮᱠᱟ ᱠᱟᱨᱚᱱ ᱛᱮ ᱵᱟᱡᱟᱣ ᱟᱠᱟᱱ, ᱱᱤᱛᱚᱜ ᱫᱚ ᱚᱸᱰᱮ ᱵᱟᱭ ᱠᱟᱹᱢᱤ ᱫᱟᱲᱮᱭᱟᱜᱼᱟ, ᱚᱲᱟᱜ ᱤᱫᱤ ᱥᱮᱴᱮᱨ ᱞᱟᱹᱠᱛᱤ ᱠᱟᱱᱟ, ᱟᱡ ᱵᱟᱵᱟ ᱱᱚᱣᱟᱭ ᱠᱷᱚᱡᱽ ᱟᱠᱟᱱᱟ ᱟᱨ ᱟᱹᱞᱤᱧᱮ ᱵᱷᱮᱡᱟ ᱟᱠᱟᱫ ᱞᱤᱧᱟ᱾ ᱱᱚᱣᱟ ᱨᱮᱱᱟᱜ ᱮᱵᱷᱤᱰᱮᱱᱥ ᱢᱮᱱᱟᱜᱼᱟ, ᱵᱷᱤᱰᱤᱭᱳ ᱯᱷᱩᱴᱮᱡᱽ ᱠᱚ ᱢᱮᱱᱟᱜᱼᱟ᱾ ᱛᱚ ᱡᱟᱦᱟᱸ ᱞᱮᱠᱟᱛᱮ ᱟᱞᱮ ᱱᱟᱯᱟᱭ ᱛᱮᱞᱮ ᱥᱮᱴᱮᱨᱮᱱᱟ, ᱥᱟᱱᱟᱢ ᱫᱤᱥᱚᱢ ᱦᱚᱲᱟᱜ ᱜᱚᱲᱚ ᱛᱟᱦᱮᱸ ᱠᱟᱱᱟ, ᱱᱚᱣᱟ ᱞᱟᱹᱜᱤᱫ ᱟᱭᱢᱟ ᱫᱤᱥᱚᱢ ᱦᱚᱲᱤᱧ ᱥᱟᱨᱦᱟᱣ ᱯᱮᱭᱟ᱾ ᱟᱨ ᱢᱩᱪᱟᱹᱫ ᱨᱮ ᱱᱚᱣᱟ ᱜᱮ, ᱢᱩᱪᱟᱹᱫ ᱨᱮ ᱥᱟᱶᱛᱟ ᱮᱵᱷᱮᱱ ᱱᱚᱣᱟ ᱜᱮ ᱢᱮᱱᱟ, ᱡᱟᱦᱟᱸ ᱛᱤᱱᱟᱹᱜ ᱦᱚᱲ ᱵᱚᱱ ᱪᱟᱞᱟᱜ ᱠᱟᱱ ᱫᱚ, ᱡᱟᱦᱟᱸᱭ ᱠᱚᱠᱚ ᱪᱟᱞᱟᱜ ᱠᱟᱱ ᱛᱟᱵᱚᱱ, ᱩᱱᱠᱩ ᱞᱟᱦᱟᱛᱮ ᱵᱩᱡᱽ ᱫᱚᱨᱠᱟᱨ ᱤᱧ ᱡᱟᱦᱟᱸ ᱢᱮᱱ ᱛᱮᱠᱚ ᱤᱫᱤᱧ ᱠᱟᱱᱟ᱾ ᱡᱮᱢᱚᱱ ᱤᱫᱤ ᱞᱮᱫᱮᱭᱟ ᱠᱚ ᱩᱱᱤ ᱛᱤᱨᱞᱟᱹ ᱨᱟᱡᱚᱥᱛᱷᱟᱱ, ᱢᱟᱱᱮ ᱫᱤᱞᱞᱤ ᱧᱩᱛᱩᱢ ᱛᱮ, ᱢᱮᱱᱠᱷᱟᱱ ᱚᱠᱟ ᱨᱮᱵᱚᱱ ᱧᱟᱢ ᱠᱮᱫᱮᱭᱟ? ᱨᱟᱡᱚᱥᱛᱷᱟᱱ ᱨᱮ᱾ ᱱᱩᱭ ᱦᱚᱸᱭ ᱪᱟᱞᱟᱣ ᱞᱮᱱᱟ ᱛᱟᱢᱤᱞᱱᱟᱲᱩ, ᱢᱮᱱᱠᱷᱟᱱ ᱚᱠᱟ ᱨᱮᱵᱚᱱ ᱧᱟᱢ ᱠᱮᱫᱮᱭᱟ? ᱛᱮᱞᱮᱝᱜᱟᱱᱟ ᱨᱮ᱾ ᱚᱱᱠᱟᱜᱮ ᱟᱢ ᱚᱠᱚᱭᱮ ᱤᱫᱤᱭᱮᱫ ᱢᱮᱭᱟ ᱱᱚᱣᱟ ᱮᱞᱟᱠᱟ ᱨᱮᱱ, ᱩᱱᱤ ᱡᱟᱦᱟᱸ ᱡᱟᱭᱜᱟ ᱨᱮ ᱤᱫᱤᱭᱮᱫ ᱢᱮᱭᱟ, ᱟᱢ ᱚᱱᱟ ᱞᱳᱠᱮᱥᱚᱱ ᱴᱨᱮᱠ ᱫᱚᱨᱠᱟᱨ, ᱚᱱᱟ ᱡᱟᱭᱜᱟ ᱨᱮ ᱢᱤᱱᱟᱹᱧᱟ ᱛᱚ᱾ ᱟᱨ ᱡᱟᱦᱟᱸᱭᱮ ᱤᱫᱤᱭᱮᱫ ᱢᱮᱭᱟ, ᱩᱱᱤᱭᱟᱜ ᱧᱩᱛᱩᱢ ᱪᱮᱫ ᱠᱟᱱ ᱛᱟᱭᱟ, ᱚᱠᱟᱨᱮᱱ ᱠᱟᱱᱟᱭ, ᱩᱱᱤ ᱥᱟᱶᱛᱮ ᱫᱚᱨᱠᱟᱨ ᱦᱩᱭᱩᱜ ᱢᱤᱫᱴᱮᱱ ᱯᱷᱳᱴᱳ, ᱩᱱᱤᱭᱟᱜ ᱚᱲᱟᱜ ᱚᱠᱟᱨᱮ ᱛᱟᱭ, ᱦᱟᱯᱮᱱ ᱫᱤᱱ ᱨᱮ ᱩᱱᱠᱩ ᱡᱮᱢᱚᱱ ᱯᱟᱸᱡᱟ ᱧᱟᱢ ᱫᱟᱲᱮᱭᱟᱠᱚ᱾ ᱱᱚᱣᱟ ᱠᱚ ᱡᱩᱫᱤ ᱟᱵᱚ, ᱱᱚᱝᱠᱟᱱᱟᱜ ᱡᱩᱫᱤ ᱟᱵᱚ ᱠᱟᱹᱢᱤ ᱦᱚᱨᱟ ᱵᱚᱱ ᱥᱟᱵ ᱫᱚᱦᱚ ᱠᱟᱜᱼᱟ, ᱟᱜᱟᱢᱤ ᱫᱤᱱ ᱨᱮ ᱱᱚᱝᱠᱟᱱ ᱜᱤᱫᱽᱨᱟᱹ ᱠᱚ ᱵᱟᱵᱚᱱ ᱟᱫ ᱦᱚᱪᱚ ᱫᱟᱲᱮᱭᱟᱠᱚᱣᱟ, ᱩᱱᱠᱩ ᱵᱚᱱ ᱧᱟᱢ ᱫᱟᱲᱮᱭᱟᱠᱚᱣᱟ᱾ ᱵᱟᱠᱷᱟᱱ ᱟᱹᱰᱤ ᱜᱟᱱ ᱦᱚᱲ ᱠᱚ ᱜᱩᱡᱩᱜ ᱠᱟᱱᱟ, ᱟᱹᱰᱤ ᱜᱟᱱ ᱦᱚᱲ ᱠᱚ ᱟᱫᱚᱜ ᱠᱟᱱᱟ᱾ ᱢᱤᱫ ᱞᱮᱠᱟ ᱥᱟᱱᱛᱟᱲ ᱟᱹᱫᱤᱵᱟᱹᱥᱤ ᱠᱚᱣᱟᱜ ᱢᱚᱦᱚᱨ ᱢᱮᱴᱟᱜ ᱠᱟᱱᱟ ᱵᱟᱨᱦᱮ ᱫᱤᱥᱚᱢ ᱨᱮ᱾ ᱥᱤᱢ ᱥᱩᱠᱨᱤ ᱞᱮᱠᱟ, ᱡᱤᱭᱟᱹᱞᱤ ᱞᱮᱠᱟ ᱟᱵᱚ ᱚᱸᱰᱮ ᱠᱚ ᱠᱷᱟᱴᱟᱣ ᱵᱚᱱᱟ, ᱡᱟᱦᱟᱸ ᱫᱚ ᱵᱟᱵᱚᱱ ᱧᱮᱞ ᱧᱟᱢᱮᱫ ᱠᱚᱣᱟ᱾ ᱚᱱᱠᱟᱱ ᱠᱚ ᱟᱹᱰᱤ ᱜᱟᱱ ᱜᱮ ᱵᱚᱱᱫᱤ ᱢᱮᱱᱟᱜ ᱠᱚᱣᱟ᱾ ᱛᱤᱱᱟᱹᱜ ᱜᱟᱱ ᱜᱮᱢ ᱚᱣᱟᱨ ᱫᱟᱲᱮᱭᱟᱠᱚᱣᱟ? ᱢᱮᱱᱠᱷᱟᱱ ᱱᱚᱣᱟ ᱟᱵᱚᱣᱟᱜ ᱢᱟᱭᱤᱱᱰ ᱥᱮᱴᱟᱯ ᱦᱩᱭᱩᱜ ᱫᱚᱨᱠᱟᱨ, ᱪᱟᱞᱟᱜ ᱟᱹᱧ ᱡᱟᱦᱟᱸ ᱡᱟᱭᱜᱟ ᱨᱮ, ᱤᱧ ᱞᱟᱦᱟᱛᱮ ᱵᱟᱲᱟᱭ ᱫᱚᱨᱠᱟᱨ, ᱛᱚᱵᱮ ᱟᱹᱱᱤᱡ ᱥᱮᱱᱚᱜ ᱫᱚᱨᱠᱟᱨ ᱠᱟᱱ ᱛᱤᱧᱟᱹ᱾ ᱛᱚ ᱴᱷᱤᱠ ᱜᱮᱭᱟ, ᱟᱨ ᱡᱟᱹᱥᱛᱤ ᱠᱟᱛᱷᱟ ᱥᱟᱶᱛᱟ ᱮᱵᱷᱮᱱ ᱵᱟᱭ ᱢᱮᱱᱟ᱾ ᱱᱚᱝᱠᱟᱱᱟᱜ ᱠᱟᱹᱢᱤ ᱨᱮ ᱡᱩᱫᱤ ᱡᱟᱦᱟᱸᱭ ᱠᱚᱜᱮ ᱟᱵᱚ ᱚᱱᱠᱟᱱ ᱥᱚᱢᱚᱥᱥᱟ ᱨᱮ ᱢᱮᱱᱟᱜ ᱵᱚᱱᱟ᱾ ᱥᱟᱶᱛᱟ ᱮᱵᱷᱮᱱ ᱫᱚ ᱥᱚᱵ ᱥᱚᱢᱚᱭ welcome ᱢᱮᱱᱟᱭᱟ, ᱥᱚᱢᱚᱭ ᱚᱠᱛᱚᱭ ᱧᱟᱢ ᱠᱷᱟᱱ, ᱦᱚᱲᱢᱚ ᱡᱤᱣᱤ ᱱᱟᱯᱟᱭ ᱛᱟᱦᱮᱱ ᱠᱷᱟᱱ ᱱᱤᱦᱟᱹᱛ ᱱᱚᱝᱠᱟᱱᱟᱜ ᱠᱟᱹᱢᱤ ᱨᱮ ᱥᱩᱨᱩᱜᱼᱟ᱾ ᱟᱨ ᱱᱩᱠᱩ ᱜᱚᱢᱠᱮ ᱠᱚᱦᱚᱸ ᱡᱟᱦᱟᱸ ᱞᱮᱠᱟ ᱱᱤᱛᱚᱜ ᱟᱠᱚ ᱠᱚᱣᱟᱜ ᱥᱟᱯᱳᱨᱴ, ᱟᱠᱚ ᱠᱚᱣᱟᱜ ᱩᱫᱩᱜ ᱰᱟᱦᱟᱨ, ᱟᱹᱰᱤᱜᱟᱱ ᱜᱚᱢᱠᱮ ᱠᱚ ᱥᱟᱞᱟᱜ ᱥᱟᱶᱛᱟ ᱮᱵᱷᱮᱱ ᱮ ᱫᱩᱲᱩᱵ ᱛᱤᱸᱜᱩᱱ ᱠᱟᱱᱟ᱾ ᱱᱩᱠᱩ ᱠᱚᱣᱟᱜ ᱡᱟᱦᱟᱸ ᱞᱮᱠᱟ ᱨᱚᱲ ᱟᱲᱟᱝ ᱟᱸᱡᱚᱢᱮᱫ ᱛᱟᱠᱚᱣᱟᱭ ᱟᱨ ᱱᱩᱠᱩ ᱠᱚᱦᱚᱸ ᱟᱡ ᱠᱚ ᱜᱚᱲᱚᱣᱟᱭᱟ ᱥᱮ ᱟᱡ ᱦᱚᱸ ᱩᱱᱠᱩ ᱜᱚᱲᱚ ᱨᱮᱱᱟᱜ ᱮ ᱠᱩᱨᱩᱢᱩᱴᱩᱭᱟ᱾ ᱛᱚ ᱴᱷᱤᱠ ᱜᱮᱭᱟ ᱢᱟ, ᱟᱨ ᱥᱟᱱᱟᱢ ᱱᱚᱣᱟ ᱟᱛᱳ ᱨᱮᱱ ᱥᱮᱴᱮᱨ ᱟᱠᱟᱱ, ᱡᱟᱦᱟᱸ ᱱᱚᱣᱟ ᱜᱷᱟᱨᱚᱸᱡᱽ ᱨᱮᱠᱚ ᱫᱩᱠ ᱟᱠᱟᱱ, ᱢᱮᱱᱠᱷᱟᱱ ᱡᱟᱦᱟᱸᱭ ᱵᱟᱹᱠᱤ ᱟᱛᱳ ᱨᱮᱱ ᱡᱟᱦᱟᱸᱭ ᱜᱩᱱᱤ ᱜᱩᱨᱤᱵ ᱠᱚ ᱢᱮᱱᱟᱜ ᱠᱚᱣᱟ, ᱱᱚᱣᱟ ᱪᱷᱟᱴᱠᱟ ᱨᱮᱠᱚ ᱥᱮᱴᱮᱨ ᱟᱠᱟᱱ, ᱱᱩᱭᱟᱜ ᱫᱩᱠ ᱛᱮ ᱟᱠᱚ ᱦᱚᱸᱠᱚ ᱫᱩᱠ ᱟᱠᱟᱱ, ᱱᱩᱠᱩ ᱠᱚᱦᱚᱸ ᱟᱭᱢᱟ ᱥᱟᱨᱦᱟᱣ᱾ ᱟᱨ ᱥᱟᱱᱟᱢ ᱫᱤᱥᱚᱢ ᱦᱚᱲ ᱜᱮ ᱢᱤᱫ ᱢᱟᱭᱟᱝ ᱨᱮᱱ, ᱢᱤᱫ ᱡᱟᱣᱟ ᱨᱮᱱ ᱦᱚᱲ ᱞᱮᱠᱟ ᱵᱚᱱ ᱢᱚᱱᱮᱜ ᱢᱟ᱾ ᱱᱚᱣᱟ ᱠᱚ ᱢᱮᱱ ᱠᱟᱛᱮ ᱜᱮ ᱥᱟᱶᱛᱟ ᱮᱵᱷᱮᱱ ᱛᱮᱦᱮᱧᱟᱜ ᱱᱚᱣᱟ ᱫᱩᱠᱷᱟᱹᱞᱤ ᱱᱤᱭᱩᱡᱽ ᱱᱚᱰᱮ ᱜᱮ ᱠᱮᱪᱮᱫᱮᱜᱼᱟ᱾ ᱟᱨ ᱡᱟᱦᱟᱸᱭ ᱵᱟᱹᱵᱩ ᱵᱚᱱ ᱥᱮᱴᱮᱨ ᱠᱮᱫᱮᱭᱟ, ᱱᱚᱣᱟ ᱥᱟᱶᱛᱟ ᱮᱵᱷᱮᱱᱟᱜ ᱡᱟᱦᱟᱸ ᱫᱟᱭᱤᱛᱛᱚ ᱠᱟᱱ ᱛᱟᱭᱟ, ᱡᱟᱦᱟᱸ ᱟᱡ ᱨᱮᱱ ᱵᱮᱴᱟ, ᱢᱮᱱᱫᱚ ᱵᱚᱝᱠᱤᱢ ᱥᱚᱨᱮᱱ ᱨᱮᱱ ᱵᱮᱴᱟ, ᱡᱟᱦᱟᱸᱭ ᱥᱩᱥᱟᱱᱛᱚ ᱥᱚᱨᱮᱱ ᱛᱤᱨᱮ ᱥᱟᱵ ᱟᱭᱟ, ᱚᱱᱟ ᱥᱟᱶᱛᱟ ᱮᱵᱷᱮᱱ ᱟᱵᱚ ᱥᱟᱢᱟᱝ ᱨᱮ ᱱᱚᱣᱟᱭ ᱠᱟᱹᱢᱤᱭᱟᱵᱚᱱ ᱠᱟᱱᱟ᱾ ᱛᱚ ᱱᱚᱰᱮ ᱵᱚᱱ ᱧᱮᱞᱮ ᱠᱟᱱᱟ ᱥᱩᱥᱟᱱᱛᱚ ᱥᱚᱨᱮᱱ, ᱡᱟᱦᱟᱸᱭ ᱟᱡ ᱵᱟᱵᱟ ᱠᱟᱱᱟᱭ, ᱟᱭᱟᱜ ᱛᱤ ᱨᱮᱵᱚᱱ ᱪᱟᱞᱟᱭ ᱠᱟᱱᱟ᱾ ᱥᱟᱱᱟᱢ ᱫᱤᱥᱚᱢ ᱦᱚᱲ ᱠᱚ ᱧᱮᱞ ᱥᱟᱸᱜᱮᱭᱮᱫᱼᱟ ᱵᱚᱱ᱾ ᱱᱚᱛᱮ ᱥᱟᱢᱟᱝᱚᱜ ᱢᱮ, ᱟᱹᱪᱩᱨᱚᱜ ᱢᱮ᱾ ᱛᱚ ᱥᱟᱶᱛᱟ ᱮᱵᱷᱮᱱᱟᱜ ᱠᱟᱹᱢᱤ ᱡᱟᱦᱟᱸ ᱛᱟᱦᱮᱸ ᱠᱟᱱ ᱛᱟᱭᱟ, ᱡᱟᱦᱟᱸ ᱦᱩᱰᱟᱹᱡ, ᱚᱱᱟ ᱫᱚᱭ ᱯᱩᱨᱟᱹᱣ ᱟᱠᱟᱫᱼᱟ᱾ ᱟᱨ ᱥᱟᱱᱟᱢ ᱫᱤᱥᱚᱢ ᱦᱚᱲ ᱠᱚ ᱫᱚᱦᱲᱟ ᱛᱮ ᱞᱟᱥᱟᱲᱦᱮᱫ ᱡᱚᱦᱟᱨ ᱟᱨ ᱥᱟᱨᱦᱟᱣ ᱵᱟᱲᱟᱭ ᱦᱚᱪᱚ ᱠᱟᱛᱮ ᱛᱮᱦᱮᱧᱟᱜ ᱱᱚᱣᱟ ᱫᱩᱠᱷᱟᱹᱞᱤ ᱱᱤᱭᱩᱡᱽ ᱱᱚᱰᱮ ᱜᱮᱞᱮ ᱢᱩᱪᱟᱹᱫ ᱠᱮᱜᱼᱟ᱾ ᱦᱳᱭ ᱢᱟ ᱥᱟᱱᱟᱢ ᱠᱚ ᱡᱚᱦᱟᱨ᱾ ᱜᱚᱢᱠᱮ ᱢᱟ ᱡᱚᱦᱟᱨ ᱜᱮ᱾ ᱢᱟ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾